ᱱᱩᱠᱩ ᱨᱟᱡᱽᱱᱤᱛᱤ ᱠᱚᱜᱮ ᱚᱲᱟᱜ ᱫᱩᱣᱟᱹᱨ, ᱚᱛ ᱦᱟᱥᱟ, ᱮᱨᱟ ᱦᱚᱯᱚᱱ, ᱜᱤᱫᱽᱨᱟᱹ ᱯᱤᱫᱽᱨᱟᱹ ᱡᱚᱛᱚ ᱱᱟᱦᱟᱜ ᱟᱹᱠᱷᱨᱤᱧ ᱟᱨ ᱱᱤᱞᱟᱹᱢ ᱨᱮᱭᱟᱜ ᱦᱚᱨ ᱠᱚ ᱵᱮᱱᱟᱣᱟ᱾ ᱡᱟᱦᱟᱸ ᱢᱮᱱᱟᱜ ᱟᱠᱟᱫ ᱠᱚᱣᱟ ᱱᱩᱠᱩ ᱡᱟᱦᱟᱸ ᱠᱚᱢᱤᱴᱤ, ᱱᱩᱠᱩ ᱢᱟ ᱴᱷᱮᱨ ᱛᱮᱫ ᱵᱷᱩᱛ ᱠᱟᱱᱟ ᱠᱚ᱾ ᱦᱩᱭ ᱫᱟᱲᱮᱭᱟᱜᱼᱟ ᱟᱡᱟᱜ ᱪᱮᱫ ᱥᱣᱟᱨᱛᱷᱚ ᱨᱮ ᱱᱚᱣᱟ ᱵᱤᱞ ᱮ ᱯᱟᱥ ᱠᱮᱜᱼᱟ, ᱦᱩᱭ ᱫᱟᱲᱮᱭᱟᱜᱼᱟ ᱚᱠᱟᱨᱮ ᱚᱛ ᱦᱟᱥᱟ ᱟᱡ ᱮ ᱟᱹᱠᱷᱨᱤᱧ ᱞᱟᱹᱜᱤᱫ ᱪᱚᱝ, ᱟᱹᱠᱷᱨᱤᱧ ᱠᱮᱫ ᱪᱚᱝ᱾ ᱱᱚᱝᱠᱟᱱ ᱵᱷᱩᱠᱢᱩᱸᱰᱟᱹ ᱱᱮᱛᱟ, ᱡᱟᱦᱟᱸᱭ ᱱᱮᱛᱟ ᱠᱚᱣᱟᱜ ᱪᱟᱢᱪᱟ ᱤᱫᱤ ᱠᱟᱛᱮ ᱜᱮ ᱫᱤᱥᱚᱢ ᱵᱟᱹᱲᱤᱡᱚᱜ ᱠᱟᱱᱟ, ᱱᱚᱣᱟ ᱡᱟᱹᱛᱤ ᱵᱟᱹᱲᱤᱡᱚᱜ ᱠᱟᱱᱟ, ᱫᱷᱚᱨᱚᱢ ᱵᱟᱹᱲᱤᱡᱚᱜ ᱠᱟᱱᱟ, ᱨᱟᱭ ᱵᱟᱹᱲᱤᱡᱚᱜ ᱠᱟᱱᱟ, ᱱᱩᱠᱩᱣᱟᱜ ᱮ ᱥᱩᱫᱷᱟᱹᱢ, ᱟᱢ ᱜᱮᱥᱮᱢ ᱠᱤᱥᱟᱹᱬ ᱮᱱᱟ᱾ ᱭᱟ ᱢᱟᱢᱚ ᱚᱲᱟᱜ ᱠᱚ, ᱦᱟᱛᱚᱢ ᱚᱲᱟᱜ ᱠᱚ, ᱠᱟᱠᱟ ᱚᱲᱟᱜ ᱠᱚ, ᱠᱟᱹᱠᱤ ᱚᱲᱟᱜ ᱠᱚ, ᱡᱟᱦᱟᱸᱭ ᱜᱮ ᱛᱟᱯᱮ ᱡᱟᱹᱛᱤ ᱜᱩᱥᱴᱤ ᱠᱚ ᱟᱢ ᱞᱮᱠᱟ ᱜᱮᱠᱚ ᱠᱤᱥᱟᱹᱬ ᱟᱠᱟᱱᱟ ᱪᱮ ᱵᱟᱝ? ᱡᱩᱫᱤ ᱟᱢ ᱞᱮᱠᱟ ᱵᱟᱠᱚ ᱠᱤᱥᱟᱹᱬ ᱟᱠᱟᱱᱟ, ᱮ ᱥᱩᱫᱟᱹᱢ, ᱟᱢ ᱠᱚ ᱨᱩᱦᱤᱫ ᱢᱮᱜᱮᱭᱟ ᱩᱱᱠᱩ ᱦᱚᱸ ᱡᱮ᱾ ᱛᱚ ᱱᱚᱰᱮ ᱡᱟᱦᱟᱸ ᱱᱟᱦᱟᱜ ᱜᱚᱵᱷᱚᱨᱱᱚᱨ ᱮ ᱦᱮᱡ ᱟᱠᱟᱱᱟ, ᱱᱩᱭ ᱫᱚ ᱢᱟᱨᱟᱛᱢᱚᱠ ᱵᱟᱞᱟ ᱠᱟᱱᱟᱭ᱾ ᱤᱱᱠᱟᱹᱱᱤᱡ ᱫᱚ ᱵᱟᱝ ᱠᱟᱱᱟ᱾ ᱛᱮᱦᱮᱧ ᱡᱷᱟᱲᱠᱷᱚᱸᱰ ᱨᱮ ᱡᱟᱦᱟᱸ ᱞᱮᱠᱟᱭ ᱡᱷᱟᱲᱠᱷᱚᱸᱰ ᱥᱚᱨᱠᱟᱨᱮᱫ ᱛᱟᱦᱮᱸᱫ, ᱱᱚᱝᱠᱟᱱᱤᱡ ᱱᱚᱰᱮ ᱠᱚ ᱟᱹᱜᱩ ᱟᱠᱟᱫᱮᱭᱟ, ᱱᱩᱭ ᱵᱷᱩᱛᱠᱩᱲᱟᱹ, ᱱᱩᱭᱟᱜ ᱤᱫᱤ ᱩᱱᱟᱹᱜ ᱰᱷᱮᱨ ᱴᱟᱠᱟ ᱴᱨᱟᱭᱵᱟᱞ ᱰᱮᱵᱷᱞᱚᱯᱢᱮᱱᱴ ᱞᱟᱹᱜᱤᱫ ᱯᱮ ᱠᱷᱚᱨᱪᱟᱭᱮᱜᱼᱟ, ᱟᱨ ᱰᱮᱵᱷᱞᱚᱯ ᱢᱟ ᱚᱠᱟ ᱦᱚᱸ ᱵᱟᱭ ᱧᱮᱞᱚᱜ ᱠᱟᱱ ᱫᱚ, ᱟᱞᱮ ᱱᱤᱛᱚᱜ ᱫᱷᱟᱹᱨᱤᱡ ᱵᱚᱫᱚᱞ ᱵᱷᱚᱝ ᱜᱮ ᱢᱮᱱᱟᱜ ᱞᱮᱭᱟ᱾ ᱡᱩᱫᱤ ᱥᱟᱹᱨᱤᱜᱮ ᱰᱮᱵᱷᱞᱚᱯ ᱥᱟᱱᱟᱭᱮᱫ ᱯᱮᱭᱟ, ᱚᱱᱟ ᱴᱟᱠᱟ ᱡᱟᱦᱟᱸ ᱯᱮ ᱠᱷᱚᱨᱪᱟᱭᱮᱜᱼᱟ, ᱚᱲᱟᱜ ᱯᱤᱪᱷᱤ ᱮᱢᱟ ᱞᱮᱯᱮ ᱥᱮ ᱚᱱᱟ ᱴᱟᱠᱟ᱾ ᱡᱩᱫᱤ ᱛᱮᱦᱮᱧ ᱦᱟᱥᱟ ᱟᱹᱠᱷᱨᱤᱧ ᱠᱟᱛᱮ ᱠᱤᱥᱟᱹᱬᱟ, ᱮᱱᱠᱷᱟᱱ ᱢᱩᱠᱮᱥ ᱟᱢᱵᱟᱱᱤ ᱫᱚ ᱜᱚᱴᱟ ᱫᱚ ᱦᱟᱥᱟ ᱫᱚ ᱪᱮᱫ ᱠᱷᱟᱹᱛᱤᱨ ᱮ ᱠᱤᱨᱤᱧᱟ? ᱡᱟᱦᱟᱸ ᱞᱮᱠᱟ ᱥᱠᱨᱤᱱ ᱨᱮᱯᱮ ᱧᱮᱞ ᱫᱟᱲᱮᱭᱟᱠᱤᱱ ᱠᱟᱱᱟ, ᱵᱷᱩᱵᱮᱱᱫᱚᱨ ᱢᱟᱨᱰᱤ ᱟᱨ ᱱᱤᱲᱚᱢᱚᱬᱤ ᱢᱩᱨᱢᱩ ᱜᱚᱢᱠᱮ ᱢᱮᱱᱟᱜ ᱟᱠᱟᱫ ᱠᱤᱱᱟ ᱟᱵᱚ ᱥᱟᱞᱟᱜ ᱛᱮᱦᱮᱧ ᱜᱟᱯᱟᱞᱢᱟᱨᱟᱣ ᱞᱟᱹᱜᱤᱫ, ᱡᱟᱦᱟᱸ ᱫᱚ ᱥᱩᱫᱟᱹᱢ ᱢᱟᱨᱰᱤ᱾ ᱥᱩᱫᱟᱹᱢ ᱢᱟᱨᱰᱤ ᱱᱚᱜᱼᱚᱭ ᱦᱚᱞᱟ ᱦᱮᱡ ᱠᱟᱛᱮᱫ ᱢᱤᱰᱤᱭᱟ ᱥᱟᱢᱟᱝ ᱨᱮ ᱞᱟᱹᱭᱮᱫᱼᱟᱭ ᱪᱮ ᱟᱨ ᱟᱡᱟᱜ ᱮᱠᱥ ᱨᱮ ᱴᱩᱭᱤᱴ ᱮᱫᱼᱟᱭ ᱟᱨ ᱞᱟᱹᱭᱮᱫᱼᱟ ᱫᱚ, ᱱᱚᱣᱟ ᱫᱚᱞᱮ ᱥᱛᱷᱚᱜᱤᱛᱚ ᱠᱮᱜᱼᱟ᱾ ᱡᱟᱦᱟᱸ ᱱᱤᱛᱚᱝ ᱟᱭᱤᱱ ᱠᱚ ᱵᱮᱱᱟᱣ ᱟᱠᱟᱫᱼᱟ, ᱡᱟᱦᱟᱸ ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱ ᱡᱟᱦᱟᱸ ᱠᱚ ᱵᱮᱱᱟᱣ ᱟᱠᱟᱫᱼᱟ, ᱱᱚᱣᱟ ᱟᱭᱤᱱ ᱫᱚᱞᱮ ᱥᱛᱷᱚᱜᱤᱛᱚ ᱠᱮᱜᱼᱟ ᱢᱮᱱᱛᱮ ᱞᱟᱹᱭᱮᱫᱼᱟᱭ᱾ ᱢᱮᱱᱠᱷᱟᱱ ᱱᱚᱰᱮ ᱟᱹᱰᱤ ᱟᱭᱢᱟ ᱠᱩᱠᱞᱤ ᱦᱤᱡᱩᱜᱼᱟ, ᱡᱩᱫᱤ ᱱᱩᱠᱩ ᱥᱛᱷᱚᱜᱤᱛᱚ ᱨᱮᱱᱟᱝ ᱛᱟᱦᱮᱸ ᱠᱟᱱᱟ, ᱢᱮᱱᱠᱷᱟᱱ ᱪᱮᱫᱟᱜ TAC ᱨᱮᱠᱚ ᱯᱟᱨᱤᱛ ᱠᱮᱜᱼᱟ, ᱠᱮᱵᱤᱱᱮᱴ ᱨᱮᱠᱚ ᱯᱟᱨᱤᱛ ᱠᱮᱜᱼᱟ ᱟᱨ ᱠᱚ ᱥᱛᱷᱚᱜᱤᱛᱚ ᱠᱮᱜᱼᱟ 48 ᱜᱷᱚᱱᱴᱟ ᱛᱟᱭᱚᱢ? ᱱᱚᱝᱠᱟ ᱜᱮ ᱟᱹᱰᱤ ᱟᱭᱢᱟ ᱠᱩᱠᱞᱤ ᱦᱤᱡᱩᱜᱼᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱵᱚ ᱪᱟᱨᱪᱟᱭᱟ᱾ ᱛᱚ ᱱᱚᱣᱟ ᱫᱚ ᱢᱤᱫᱴᱟᱝ ᱟᱵᱚ ᱵᱚᱠᱟ ᱠᱚ ᱵᱮᱱᱟᱣᱮᱫ ᱵᱚᱱᱟ, ᱪᱮ ᱱᱚᱣᱟ ᱢᱤᱫᱴᱟᱝ ᱯᱞᱟᱱ ᱨᱮᱱᱟᱝ ᱛᱟᱠᱚ ᱵᱷᱟᱜᱽ ᱠᱟᱱᱟ, ᱱᱚᱝᱠᱟ ᱛᱮᱠᱚ ᱯᱟᱨᱚᱢ ᱤᱫᱤᱭᱟ, ᱵᱟᱹᱭ ᱵᱟᱹᱭ ᱛᱮ, ᱵᱟᱹᱭ ᱵᱟᱹᱭ ᱛᱮᱠᱚ ᱢᱟᱲᱟᱝ ᱥᱮᱫ ᱠᱚ ᱞᱟᱦᱟᱭᱟ᱾ ᱪᱮᱫ ᱠᱟᱱᱟ ᱱᱚᱣᱟ ᱠᱚ ᱜᱟᱯᱟᱞᱢᱟᱨᱟᱣᱟ ᱛᱮᱦᱮᱧ ᱟᱵᱚ ᱥᱟᱞᱟᱜ ᱱᱩᱠᱤᱱ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱟᱪᱪᱷᱟ, ᱮᱛᱚᱦᱚᱵ ᱨᱮ ᱜᱚᱢᱠᱮ ᱵᱷᱩᱵᱮᱱᱫᱚᱨ, ᱟᱹᱵᱤᱱ ᱴᱷᱮᱱ ᱞᱤᱧ ᱪᱟᱞᱟᱜᱼᱟ᱾ ᱱᱚᱜᱼᱚᱭ ᱡᱮ ᱥᱩᱫᱟᱹᱢ ᱢᱟᱨᱰᱤ 48 ᱜᱷᱚᱱᱴᱟ ᱛᱟᱭᱚᱢ ᱜᱮ ᱱᱚᱣᱟᱭ ᱢᱮᱱ ᱠᱮᱜᱼᱟ ᱫᱚ ᱥᱛᱷᱚᱜᱤᱛᱚ ᱠᱮᱜᱼᱟ ᱞᱮ, ᱦᱳᱞᱰ ᱠᱮᱜᱼᱟ ᱞᱮ, ᱱᱚᱣᱟ ᱪᱮᱫ ᱞᱮᱠᱟ ᱵᱤᱱ ᱧᱮᱞᱮᱜᱼᱟ? ᱥᱟᱱᱟᱢ ᱜᱮ ᱛᱮᱦᱮᱧ ᱦᱚ ᱥᱟᱱᱛᱟᱲᱤ ᱱᱤᱭᱩᱡᱽ ᱨᱮᱱ ᱡᱟᱦᱟᱸᱭ ᱠᱚᱯᱮ ᱧᱮᱞᱟ, ᱥᱟᱱᱟᱢ ᱠᱚ ᱟᱛᱟᱝ ᱫᱟᱨᱟᱢ ᱡᱚᱦᱟᱨ᱾ ᱟᱨ ᱛᱮᱦᱮᱧ ᱱᱚᱣᱟ ᱡᱟᱦᱟᱸ ᱟᱹᱵᱤᱱ ᱵᱤᱱ ᱠᱩᱠᱞᱤ ᱠᱮᱫ ᱞᱤᱧᱟ, ᱱᱚᱣᱟ ᱠᱩᱠᱞᱤ ᱫᱚ ᱥᱩᱫᱟᱹᱢ ᱢᱟᱨᱰᱤ ᱟᱹᱰᱤ ᱪᱮᱦᱨᱟ ᱯᱞᱟᱱ ᱠᱟᱛᱮ, ᱡᱚᱠᱷᱚᱱ ᱱᱚᱣᱟ ᱟᱵᱚ ᱵᱟᱰᱟᱭ ᱜᱮᱭᱟᱵᱚᱱ ᱡᱚᱛᱚ ᱦᱚᱲ, ᱟᱵᱚᱣᱟᱜ ᱦᱟᱥᱟ ᱫᱚ ᱟᱹᱠᱷᱨᱤᱧ ᱢᱟ ᱫᱩᱨᱚᱨ ᱠᱚᱛᱷᱟ, ᱢᱚᱨᱜᱮᱡᱮᱵᱚᱞ ᱦᱚᱸ ᱵᱟᱝ ᱠᱟᱱᱟ᱾ ᱪᱤᱠᱟᱹᱛᱮ ᱟᱹᱞᱤᱧ ᱦᱚᱸ ᱟᱹᱰᱤ ᱫᱷᱟᱣ ᱵᱮᱝᱠ ᱞᱤᱧ ᱪᱟᱞᱟᱣ ᱟᱠᱟᱱᱟ, ᱟᱨ ᱵᱮᱝᱠ ᱨᱮ ᱟᱹᱞᱤᱧ ᱦᱚᱸ ᱞᱳᱱ ᱞᱤᱧ ᱮᱯᱞᱟᱭ ᱟᱠᱟᱫᱼᱟ, ᱢᱚᱨᱜᱮᱡᱽ ᱦᱚᱸ ᱵᱟᱠᱚ ᱤᱫᱤᱭᱟ ᱟᱵᱚᱣᱟᱜ ᱦᱟᱥᱟ᱾ ᱛᱚᱵᱮ ᱱᱚᱰᱮ ᱡᱟᱦᱟᱸ ᱥᱩᱫᱟᱹᱢ ᱢᱟᱨᱰᱤ ᱱᱟᱦᱟᱜ ᱡᱟᱦᱟᱸᱭ ᱞᱟᱹᱭᱮᱜᱼᱟ, ᱟᱵᱚᱨᱮᱱ ᱦᱚᱲ ᱦᱟᱥᱟ ᱠᱚ ᱟᱹᱠᱷᱨᱤᱧ ᱞᱮᱠᱷᱟᱱ ᱪᱮᱨᱦᱟ ᱪᱮᱨᱦᱟ ᱠᱚ ᱚᱞ ᱫᱟᱲᱮᱭᱟᱜᱼᱟ᱾ ᱟᱫᱚ ᱚᱱᱠᱟᱱ ᱠᱟᱛᱷᱟ ᱫᱚ ᱱᱟᱦᱟᱜ ᱟᱹᱰᱤ ᱩᱛᱟᱹᱨ ᱫᱚ ᱵᱟᱭ ᱥᱟᱹᱨᱤᱭᱟ᱾ ᱛᱮᱦᱮᱧ ᱡᱟᱦᱟᱸ ᱚᱞᱚᱜ ᱨᱮᱱᱟᱜ ᱯᱟᱲᱦᱟᱜ ᱨᱮᱭᱟᱜ ᱡᱟᱦᱟᱸ ᱥᱤᱥᱴᱮᱢ ᱛᱟᱵᱚᱱ ᱢᱮᱱᱟᱜᱼᱟ, ᱡᱩᱫᱤ ᱦᱩᱱᱟᱹᱝ ᱪᱮᱨᱦᱟ ᱞᱮᱠᱟ ᱜᱮ ᱦᱩᱱᱟᱹᱝ ᱵᱚᱱ ᱯᱷᱚᱞᱳᱭᱟ, ᱟᱨ ᱥᱚᱨᱠᱟᱨ ᱦᱩᱱᱟᱹᱝ ᱫᱚᱨᱫᱟᱢ ᱪᱮᱛᱟᱱ ᱠᱚᱛᱮ ᱯᱷᱤ ᱯᱷᱟ ᱠᱚ ᱡᱟᱦᱟᱸ ᱱᱟᱦᱟᱜ ᱮᱠᱥᱴᱨᱟ ᱤᱫᱤᱜᱼᱟ ᱩᱱᱟᱹᱜ ᱥᱚᱠᱛᱚ, ᱚᱱᱟ ᱠᱚᱨᱮᱱᱟᱜ ᱪᱮᱛᱟᱱ ᱛᱮ ᱞᱟᱜᱟᱢ ᱡᱩᱫᱤ ᱦᱩᱱᱟᱹᱝ ᱚᱨ ᱴᱟᱨᱦᱟᱣ ᱫᱟᱲᱮᱭᱟᱜ ᱜᱮᱭᱟ, ᱮᱱᱠᱷᱟᱱ ᱥᱮᱫᱟᱭ ᱟᱵᱚ ᱡᱟᱦᱟᱸ ᱞᱮᱠᱟ ᱵᱚᱱ ᱚᱞ ᱫᱟᱲᱮᱭᱟᱜ ᱜᱮᱭᱟ, ᱱᱤᱛᱚᱜ ᱨᱮᱱ ᱜᱤᱫᱽᱨᱟᱹ ᱦᱚᱸᱠᱚ ᱚᱞ ᱫᱟᱲᱮᱭᱟᱜᱼᱟ᱾ ᱢᱮᱱᱠᱷᱟᱱ ᱜᱚᱵᱷᱢᱮᱱᱴ, ᱱᱚᱰᱮ ᱟᱨᱦᱚᱸ ᱞᱟᱹᱭ ᱵᱤᱱ, ᱟᱫᱚ ᱜᱚᱵᱷᱢᱮᱱᱴ ᱢᱮᱰᱤᱠᱮᱞ ᱯᱟᱲᱦᱟᱣ ᱜᱤᱫᱽᱨᱟᱹ ᱠᱚ, ᱡᱟᱦᱟᱸᱭ ᱟᱹᱫᱤᱵᱟᱹᱥᱤ ᱜᱤᱫᱽᱨᱟᱹ ᱠᱚ, ᱩᱱᱠᱩ ᱯᱷᱨᱤ ᱟᱠᱟᱫ ᱠᱚᱣᱟᱭ, ᱩᱱᱠᱩ ᱴᱷᱮᱱ ᱠᱷᱚᱱ ᱪᱮᱫ ᱦᱚᱸ ᱯᱷᱤᱥ ᱵᱟᱭ ᱤᱫᱤᱜ ᱠᱟᱱᱟ, ᱮᱱᱛᱮ ᱨᱮᱦᱚᱸ ᱦᱟᱥᱟ ᱟᱹᱠᱷᱨᱤᱧ ᱫᱚ ᱪᱮᱫᱟᱜ ᱫᱚᱨᱠᱟᱨᱚᱜ ᱠᱟᱱᱟ? ᱟᱫᱚ ᱛᱮᱦᱮᱧ ᱡᱩᱫᱤ ᱢᱮᱰᱤᱠᱮᱞ ᱜᱤᱫᱽᱨᱟᱹ ᱠᱟᱛᱷᱟ ᱥᱩᱫᱟᱹᱢ ᱢᱟᱨᱰᱤ ᱢᱮᱱᱟᱜᱼᱟ, ᱡᱮ ᱠᱚ ᱯᱟᱲᱦᱟᱣ ᱫᱟᱲᱮᱭᱟᱜᱼᱟ, ᱮᱱᱴᱟᱨᱯᱨᱟᱭᱡᱟᱨ ᱠᱚᱠᱚ ᱵᱮᱱᱟᱣ ᱫᱟᱲᱮᱭᱟᱜᱼᱟ, ᱚᱱᱟ ᱠᱟᱛᱷᱟ ᱥᱩᱫᱟᱹᱢ ᱢᱟᱨᱰᱤ ᱢᱮᱱᱮᱜᱼᱟ᱾ ᱟᱨᱦᱚᱸ ᱱᱟᱛᱮ ᱦᱚᱸᱭ ᱢᱮᱱᱮᱜᱼᱟ, ᱳᱰᱤᱥᱟ ᱥᱚᱨᱠᱟᱨ ᱱᱚᱵᱤᱱ ᱵᱟᱹᱵᱩ ᱩᱱᱟᱹᱜ ᱮ ᱵᱮᱥᱟ, ᱡᱟᱦᱟᱸ ᱪᱮ ᱟᱹᱫᱤᱵᱟᱹᱥᱤ ᱠᱚ ᱯᱟᱲᱦᱟᱣ ᱞᱟᱹᱜᱤᱫ ᱯᱷᱨᱤ ᱛᱮ ᱢᱮᱰᱤᱠᱮᱞ ᱮ ᱯᱟᱲᱦᱟᱣ ᱠᱚᱣᱟ᱾ ᱮᱱᱠᱷᱟᱱ ᱫᱚ ᱵᱟᱥᱛᱚᱵ ᱨᱮ ᱱᱚᱣᱟ ᱠᱟᱛᱷᱟ ᱠᱚ ᱧᱮᱞ ᱞᱮᱠᱷᱟᱱ ᱟᱹᱞᱤᱧ ᱢᱟ ᱰᱟᱣᱩᱴ ᱰᱟᱣᱩᱴ ᱜᱮᱞᱤᱧ ᱵᱩᱡᱷᱟᱹᱣᱟ᱾ ᱯᱟᱪᱷᱮᱱᱚᱜ ᱱᱚᱣᱟ ᱡᱟᱦᱟᱸ ᱠᱟᱹᱱᱩᱱ ᱵᱮᱱᱟᱣ ᱮᱱᱟ, ᱥᱩᱫᱟᱹᱢ ᱢᱟᱨᱰᱤ ᱢᱟ ᱟᱹᱰᱤ ᱥᱮᱫᱟᱭ ᱠᱷᱚᱱᱮ ᱱᱮᱛᱟ ᱟᱠᱟᱱᱟ᱾ ᱦᱮᱸ᱾ ᱯᱟᱪᱷᱮ ᱚᱠᱟ ᱠᱚᱨᱮ ᱦᱟᱥᱟ ᱠᱚᱭ ᱠᱤᱨᱤᱧ, ᱢᱟᱱᱮ ᱤᱭᱟᱹ ᱟᱠᱟᱫ ᱪᱮ ᱫᱚᱸᱫᱷᱟ ᱟᱠᱟᱫ, ᱚᱱᱟ ᱫᱚᱸᱫᱷᱟ ᱦᱟᱥᱟ ᱠᱚ ᱯᱟᱪᱷᱮ ᱟᱹᱠᱷᱨᱤᱧ ᱞᱟᱹᱜᱤᱫ, ᱚᱱᱟ ᱠᱷᱟᱹᱛᱤᱨ ᱯᱟᱪᱷᱮ ᱱᱚᱣᱟ ᱫᱚ ᱠᱮᱵᱤᱱᱮᱴ ᱨᱮᱠᱚ ᱯᱟᱥ ᱞᱮᱜᱼᱟ᱾ ᱟᱨ ᱦᱩᱭ ᱫᱟᱲᱮ ᱠᱚᱜᱼᱟ, ᱡᱮᱛᱮ ᱵᱮᱲᱮ ᱢᱮᱱᱮᱧ ᱵᱟᱭ ᱫᱟᱲᱮ ᱠᱚᱜᱼᱟ, ᱦᱩᱭ ᱠᱚᱜᱼᱟ 48 ᱜᱷᱚᱱᱴᱟ ᱛᱟᱭᱚᱢ ᱱᱚᱣᱟ ᱠᱚ ᱢᱟᱱᱮ ᱥᱛᱷᱚᱜᱤᱛᱚ ᱠᱮᱭᱟ, ᱦᱚᱭᱛᱳ 48 ᱜᱷᱚᱱᱴᱟ ᱵᱷᱤᱛᱤᱨ ᱨᱮ ᱪᱮ ᱯᱟᱨᱚᱢ ᱠᱮᱫ, ᱱᱚᱣᱟ ᱦᱚᱸ ᱵᱟᱭ ᱞᱟᱹᱭᱚᱜ ᱠᱟᱱᱟ᱾ ᱟᱪᱪᱷᱟ, ᱱᱤᱲᱚᱢᱚᱬᱤ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ, ᱱᱚᱣᱟ ᱚᱠᱟ ᱞᱮᱠᱟ ᱵᱤᱱ ᱧᱮᱞᱮᱫ? ᱯᱟᱨᱤᱛ ᱠᱮᱭᱟ ᱠᱚ, ᱴᱤᱮᱥᱥᱤ ᱨᱮ ᱠᱚ ᱪᱟᱨᱪᱟ ᱠᱮᱭᱟ, ᱯᱟᱨᱤᱛ ᱠᱮᱭᱟ ᱠᱚ, ᱟᱨᱦᱚᱸ ᱠᱚ ᱞᱟᱹᱭᱟ ᱱᱚᱣᱟ ᱞᱮ ᱦᱳᱞᱰ ᱠᱮᱭᱟ᱾ ᱱᱚᱣᱟ ᱠᱚᱫᱚ ᱨᱟᱡᱽᱱᱤᱛᱤ ᱦᱚᱲᱟᱜ ᱠᱟᱛᱷᱟ ᱫᱚ ᱟᱞᱚᱵᱮᱱ ᱯᱟᱹᱛᱭᱟᱹᱣᱜᱼᱟ᱾ ᱱᱚᱝᱠᱟ ᱛᱮᱜᱮ ᱟᱵᱚᱣᱟᱜ ᱫᱤᱥᱚᱢ ᱨᱮ ᱱᱩᱠᱩ ᱨᱟᱡᱽᱱᱤᱛᱤ ᱠᱚᱜᱮ ᱚᱲᱟᱜ ᱫᱩᱣᱟᱹᱨ, ᱚᱛ ᱦᱟᱥᱟ, ᱮᱨᱟ ᱦᱚᱯᱚᱱ, ᱜᱤᱫᱽᱨᱟᱹ ᱯᱤᱫᱽᱨᱟᱹ ᱡᱚᱛᱚ ᱱᱟᱦᱟᱜ ᱟᱹᱠᱷᱨᱤᱧ ᱟᱨ ᱱᱤᱞᱟᱹᱢ ᱨᱮᱭᱟᱜ ᱦᱚᱨ ᱠᱚ ᱵᱮᱱᱟᱣ ᱟᱠᱟᱫᱼᱟ᱾ ᱱᱚᱣᱟ ᱠᱚ ᱡᱟᱦᱟᱸ ᱜᱮ ᱟᱵᱚᱣᱟᱜ ᱥᱮᱫᱟᱭ ᱨᱮ ᱵᱟᱲᱟᱭ ᱟᱠᱟᱫ ᱜᱮᱭᱟ ᱵᱚ, ᱥᱟᱱᱛᱟᱞ ᱯᱟᱨᱜᱟᱱᱟ ᱴᱮᱱᱮᱱᱥᱤ ᱮᱠᱴ ᱨᱮ ᱡᱚᱛᱚ ᱟᱹᱫᱤᱵᱟᱹᱥᱤ ᱠᱚ ᱚᱛ ᱦᱟᱥᱟ ᱠᱟᱛᱷᱟ ᱵᱨᱤᱴᱤᱥ ᱥᱚᱨᱠᱟᱨᱮ ᱴᱷᱟᱹᱣᱠᱟᱹ ᱦᱚᱴᱚᱣᱟᱫ ᱵᱚᱱᱟ᱾ ᱢᱮᱱᱠᱷᱟᱱ ᱚᱱᱟ ᱟᱹᱭᱤᱱ ᱜᱚᱲᱚ ᱛᱮᱜᱮ ᱛᱮᱦᱮᱧ ᱟᱵᱚ ᱱᱚᱣᱟ ᱫᱤᱥᱚᱢ ᱨᱮ ᱟᱵᱚ ᱫᱚ ᱱᱤᱛᱚᱜ ᱵᱟᱧᱪᱟᱣ ᱢᱮᱱᱟᱜ ᱟᱠᱟᱫ ᱵᱚᱱᱟ᱾ ᱵᱟᱠᱷᱟᱱ ᱟᱵᱚ ᱡᱟᱦᱟᱸ ᱞᱮᱠᱟ ᱟᱹᱫᱤᱵᱟᱹᱥᱤ ᱥᱟᱫᱟ ᱥᱤᱫᱟᱹ ᱦᱚᱲ ᱠᱟᱱᱟ ᱵᱚᱱ, ᱟᱨ ᱟᱹᱫᱤᱵᱟᱹᱥᱤ ᱠᱚ ᱡᱟᱦᱟᱸ ᱞᱮᱠᱟ ᱧᱩ ᱵᱩᱞ ᱦᱚᱲ ᱠᱟᱱᱟ ᱵᱚᱱ, ᱟᱵᱚ ᱫᱚ ᱱᱩᱠᱩ ᱫᱤᱠᱩ ᱯᱩᱥᱤ ᱫᱚ ᱡᱚᱛᱚᱣᱟᱜ ᱟᱹᱭᱤᱱ ᱛᱮᱠᱚ ᱤᱫᱤ ᱪᱟᱵᱟ ᱵᱚᱱᱟ, ᱟᱨ ᱡᱚᱛᱚᱣᱟᱜ ᱚᱛ ᱦᱟᱥᱟ ᱠᱚ ᱡᱚᱛᱚᱣᱟᱜ ᱠᱚ ᱮᱲᱮ ᱪᱟᱵᱟ ᱵᱚᱱᱟ᱾ ᱢᱮᱱᱠᱷᱟᱱ ᱚᱱᱟ ᱨᱮᱱ ᱱᱩᱠᱩ ᱫᱚ ᱟᱹᱰᱤ ᱢᱟᱨᱟᱝ ᱢᱟᱨᱟᱝ ᱫᱟᱞᱟᱞ ᱠᱟᱱᱟ ᱠᱚ᱾ ᱱᱩᱠᱩ ᱫᱚ ᱵᱮᱥ ᱦᱚᱲ ᱫᱚᱠᱚ ᱵᱟᱝ ᱠᱟᱱᱟ᱾ ᱱᱩᱠᱩᱣᱟᱜ ᱤᱫᱤ ᱠᱟᱛᱮ ᱜᱮ ᱛᱮᱦᱮᱧ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱰᱮᱵᱷᱞᱚᱯᱢᱮᱱᱴ ᱢᱮᱱᱛᱮ ᱠᱚ ᱢᱮᱱᱮᱜᱼᱟ, ᱟᱪᱪᱷᱟ, ᱟᱵᱚ ᱵᱚ ᱠᱩᱞᱤ ᱠᱚᱣᱟ ᱡᱮ ᱛᱮᱦᱮᱧ ᱰᱮᱵᱷᱞᱚᱯᱢᱮᱱᱴ ᱤᱫᱤ ᱠᱟᱛᱮ ᱡᱟᱦᱟᱱᱟᱜ ᱟᱵᱚᱣᱟᱜ ITDA ᱢᱮᱱᱟᱜᱼᱟ, ᱱᱚᱣᱟ ᱦᱚᱸᱛᱚ ᱴᱨᱟᱭᱵᱟᱞ ᱰᱮᱵᱷᱞᱚᱯᱢᱮᱱᱴ ᱮᱡᱮᱱᱥᱤ ᱠᱟᱱ ᱜᱮᱭᱟ᱾ ᱢᱮᱱᱠᱷᱟᱱ ᱴᱨᱟᱭᱵᱟᱞ ᱰᱮᱵᱷᱞᱚᱯᱢᱮᱱᱴ ᱮᱡᱮᱱᱥᱤ ᱨᱮ ᱟᱹᱫᱤᱵᱟᱹᱥᱤ ᱡᱟᱭᱜᱟ ᱨᱮ ᱪᱮᱫ ᱠᱚ ᱰᱮᱵᱷᱞᱚᱯ ᱟᱠᱟᱫ ᱛᱮ? ᱚᱱᱟ ᱢᱟ ᱡᱮᱱᱟᱨᱮᱞ ᱟᱜ ᱠᱚ ᱠᱟᱹᱢᱤ ᱠᱟᱱᱟ᱾ ᱛᱮᱦᱮᱧ ᱡᱟᱦᱟᱸ ᱵᱤᱫᱷᱟᱱ ᱥᱚᱵᱷᱟ ᱨᱮ ᱯᱟᱥᱚᱜ ᱠᱟᱱᱟ, ᱡᱟᱦᱟᱸ ᱛᱤᱱᱟᱹᱜ ᱜᱮ ᱚᱸᱰᱮ ᱠᱚ ᱯᱟᱨᱤᱛᱮᱜᱼᱟ, ᱚᱱᱟ ᱨᱮᱱᱟᱜ ᱰᱮᱵᱷᱞᱚᱯᱢᱮᱱᱴ ᱦᱚᱸᱠᱚ ᱠᱚᱨᱟᱣᱮᱜᱼᱟ᱾ ᱟᱨᱦᱚᱸ ᱱᱚᱰᱮ ᱡᱟᱦᱟᱸ ᱜᱮ ᱟᱹᱫᱤᱵᱟᱹᱥᱤᱭᱟᱜ ᱧᱩᱛᱩᱢ ᱛᱮ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱦᱚᱸ ᱟᱠᱚ ᱜᱮ ᱱᱚᱣᱟ ᱠᱚᱠᱚ ᱞᱚᱪᱚ ᱠᱟᱛᱮ ᱟᱹᱫᱤᱵᱟᱹᱥᱤ ᱫᱚ ᱠᱚᱠᱞᱚ ᱵᱚᱠᱟ ᱜᱮᱠᱚ ᱫᱚᱦᱚ ᱟᱠᱟᱫ ᱠᱚᱣᱟ᱾ ᱟᱨ ᱡᱟᱦᱟᱸ TAC ᱨᱮ ᱡᱟᱦᱟᱸ ᱢᱮᱱᱟᱜ ᱟᱠᱟᱫ ᱠᱚᱣᱟ, ᱱᱩᱠᱩ ᱡᱟᱦᱟᱸ ᱠᱚᱢᱤᱴᱤ, ᱱᱩᱠᱩ ᱢᱟ ᱰᱷᱮᱨ ᱛᱮᱫ ᱵᱷᱩᱛ ᱠᱟᱱᱟ ᱠᱚ᱾ ᱛᱮᱦᱮᱧ ᱟᱹᱫᱤᱵᱟᱹᱥᱤᱭᱟᱜ, ᱛᱮᱦᱮᱧ ᱟᱵᱚ ᱵᱚ ᱵᱟᱲᱟᱭ ᱟᱠᱟᱫ ᱜᱮᱭᱟ, ᱡᱚᱛᱚ ᱦᱚᱲ ᱠᱚ ᱵᱟᱲᱟᱭ ᱟᱠᱟᱫ ᱜᱮᱭᱟ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱜᱼᱟ, ᱡᱟᱦᱟᱸ ᱛᱤᱱᱟᱹᱜ ᱜᱮ ᱟᱹᱭᱤᱱ ᱵᱟᱞᱟ ᱠᱚ ᱡᱚᱛᱚ ᱦᱚᱲ ᱵᱟᱲᱟᱭ ᱟᱠᱟᱫ ᱜᱮᱭᱟ, 244 ᱨᱮᱜᱮ ᱢᱮᱱᱟᱜᱼᱟ ᱡᱮ ᱟᱵᱚ ᱫᱚ ᱯᱷᱤᱯᱛᱷ ᱥᱤᱰᱩᱞ ᱮᱨᱤᱭᱟ ᱦᱚᱲ ᱠᱟᱱᱟ ᱵᱚ᱾ ᱢᱮᱱᱠᱷᱟᱱ ᱯᱷᱤᱯᱛᱷ ᱥᱤᱰᱩᱞ ᱨᱮᱭᱟᱜ ᱡᱟᱦᱟᱸ ᱟᱹᱭᱤᱱ ᱞᱮᱠᱟᱛᱮ, ᱢᱮᱱᱠᱷᱟᱱ ᱟᱵᱚ ᱫᱚ ᱢᱟᱹᱡᱷᱤ ᱯᱟᱨᱜᱟᱱᱟ ᱥᱤᱥᱴᱮᱢ ᱫᱚ ᱩᱠᱩᱨ ᱪᱟᱞᱟᱜ ᱠᱟᱱᱟ? ᱟᱵᱚ ᱚᱱᱟ ᱞᱮᱠᱟᱛᱮ TAC ᱡᱟᱦᱟᱸ ᱛᱤᱱᱟᱹᱜ ᱰᱮᱵᱷᱞᱚᱯ ᱠᱟᱛᱷᱟᱭ ᱢᱮᱱᱮᱜᱼᱟ, ᱱᱚᱣᱟ ᱫᱚ ᱦᱩᱱᱟᱹᱝ ᱟᱵᱚ ᱢᱟᱹᱡᱷᱤ ᱯᱟᱨᱜᱟᱱᱟ ᱥᱤᱥᱴᱮᱢ ᱛᱮ ᱟᱹᱛᱩ ᱫᱤᱥᱚᱢ, ᱥᱚᱢᱟᱡᱽ, ᱥᱟᱶᱛᱟ, ᱫᱷᱚᱨᱚᱢ, ᱨᱟᱡᱽᱱᱤᱛᱤ ᱡᱚᱛᱚᱣᱟᱜ ᱪᱟᱞᱟᱜ ᱠᱟᱛᱷᱟ᱾ ᱢᱮᱱᱠᱷᱟᱱ ᱱᱚᱣᱟ ᱨᱮ ᱱᱚᱰᱮ ᱮᱥᱮᱫ ᱵᱮᱱᱟᱞᱤᱧ, ᱢᱮᱱᱠᱷᱟᱱ ᱱᱩᱠᱩ ᱚᱱᱟ ᱢᱟ ᱵᱟᱝ ᱠᱟᱹᱢᱤ ᱠᱟᱛᱮᱫ ᱦᱚᱲ ᱡᱟᱦᱟᱸ ᱵᱟᱠᱚ ᱠᱷᱚᱡᱚᱜ ᱠᱟᱱᱟ, ᱚᱱᱟ ᱦᱟᱥᱟ ᱚᱠᱟ ᱞᱮᱠᱟ ᱠᱚ ᱟᱹᱠᱷᱨᱤᱧ ᱫᱟᱲᱮᱭᱟᱜᱼᱟ, ᱚᱱᱟ ᱟᱹᱭᱤᱱ ᱠᱚ ᱵᱮᱱᱟᱣᱮᱫᱼᱟ᱾ ᱪᱮᱫ ᱵᱤᱱ ᱢᱮᱱᱟ ᱚᱱᱟ ᱤᱫᱤ ᱠᱟᱛᱮ? ᱵᱤᱱ, ᱱᱚᱣᱟ ᱨᱮᱱᱟᱜ ᱢᱤᱫᱴᱟᱝ ᱠᱟᱛᱷᱟᱧ ᱞᱟᱹᱭᱟ᱾ ᱱᱚᱣᱟ ᱫᱚ ᱜᱩᱨᱩ ᱜᱚᱢᱠᱮᱭᱟᱜ ᱠᱟᱛᱷᱟ ᱢᱟ ᱟᱹᱞᱤᱧ ᱢᱟ ᱡᱚᱛᱚ ᱫᱷᱟᱣ ᱜᱮᱞᱤᱧ ᱞᱟᱹᱭᱟ᱾ ᱟᱫᱚ ᱚᱱᱟ ᱨᱮᱱᱟᱜ ᱢᱤᱫᱴᱟᱝ ᱵᱷᱮᱫ ᱱᱟᱦᱟᱜ ᱞᱤᱧ ᱢᱮᱱᱮᱫᱼᱟ᱾ ᱡᱟᱦᱟᱸ ᱞᱮᱠᱟ ᱜᱩᱨᱩ ᱜᱚᱢᱠᱮ ᱢᱮᱱ ᱞᱮᱫᱼᱟᱭ, ᱡᱟᱦᱟᱸᱭ ᱛᱤᱨᱮ ᱢᱟᱱᱮ ᱛᱤᱨᱭᱳ ᱵᱟᱱᱟᱢ ᱩᱱᱤ ᱛᱤᱨᱮ ᱜᱟᱹᱭ ᱠᱚ ᱟᱹᱛᱤᱧ, ᱡᱟᱦᱟᱸᱭ ᱛᱤᱨᱮ ᱠᱟᱜᱚᱡᱽ ᱠᱚᱞᱚᱢ ᱩᱱᱤ ᱛᱤᱨᱮ ᱫᱤᱥᱚᱢ᱾ ᱛᱤᱨᱭᱳ ᱵᱟᱱᱟᱢ ᱥᱟᱰᱮᱭᱟ, ᱜᱟᱹᱭ ᱠᱚ ᱟᱹᱛᱤᱧᱟ, ᱠᱟᱜᱚᱡᱽ ᱠᱚᱞᱚᱢ ᱟᱹᱪᱩᱨᱚᱜᱼᱟ, ᱫᱤᱥᱚᱢ ᱡᱟᱹᱨᱤᱜᱼᱟ᱾ ᱱᱚᱣᱟ ᱞᱮᱠᱟᱱ ᱠᱟᱛᱷᱟ᱾ ᱱᱤᱛᱚᱜ ᱫᱚ ᱱᱚᱣᱟ ᱫᱤᱥᱚᱢ ᱨᱮᱫᱚ ᱡᱟᱦᱟᱸ ᱜᱮ ᱢᱮᱱᱟᱜ ᱟᱠᱟᱫ ᱠᱚ, ᱨᱟᱡᱽᱱᱤᱛᱤ ᱦᱚᱲ ᱠᱚ, ᱫᱤᱠᱩ ᱯᱩᱥᱤ ᱠᱚ, ᱱᱚᱣᱟ ᱨᱮ ᱫᱟᱞᱟᱞ ᱠᱟᱛᱮ ᱟᱵᱚᱨᱮᱱ ᱦᱚᱲ ᱠᱚ ᱚᱠᱟ ᱞᱮᱠᱟᱛᱮ ᱟᱹᱫᱤᱵᱟᱹᱥᱤᱭᱟᱜ ᱜᱮ ᱡᱟᱭᱜᱟ ᱢᱮᱱᱟᱜᱼᱟ, ᱟᱹᱫᱤᱵᱟᱹᱥᱤᱭᱟᱜ ᱡᱟᱭᱜᱟ ᱚᱠᱟ ᱞᱮᱠᱟᱛᱮ ᱟᱹᱭᱤᱱ ᱵᱚᱫᱚᱞ ᱠᱟᱛᱮ ᱱᱚᱣᱟ ᱡᱟᱭᱜᱟ ᱨᱮ ᱟᱠᱚ ᱠᱚ ᱨᱟᱡᱟ, ᱟᱠᱚ ᱠᱚ ᱚᱲᱟᱜ ᱫᱩᱣᱟᱹᱨᱟ, ᱟᱨ ᱟᱠᱚ ᱢᱟ ᱟᱹᱰᱤ ᱞᱮᱠᱟ ᱫᱩᱨᱱᱤᱛᱤ ᱠᱟᱛᱮ, ᱮᱲᱮ ᱵᱷᱩᱲᱩᱡ ᱠᱟᱛᱮ ᱦᱚᱲ ᱴᱷᱮᱱ ᱠᱷᱚᱱ ᱠᱳᱴᱤ ᱠᱳᱴᱤ ᱴᱟᱠᱟ ᱠᱚ ᱟᱨᱡᱟᱣ ᱟᱠᱟᱫᱼᱟ᱾ ᱚᱱᱟ ᱯᱩᱭᱥᱟᱹ ᱛᱮ ᱟᱵᱚᱨᱮᱱ ᱠᱚᱠᱞᱚ ᱟᱹᱫᱤᱵᱟᱹᱥᱤ ᱧᱩ ᱵᱷᱩᱛᱲᱟᱹᱝ ᱦᱚᱲ ᱱᱩᱠᱩ ᱠᱚ ᱮᱲᱮ ᱞᱮᱠᱚ ᱠᱷᱟᱱ, ᱚᱱᱟ ᱞᱮᱠᱟᱱᱟᱜ ᱟᱹᱭᱤᱱ ᱵᱮᱱᱟᱣ ᱞᱮᱠᱚ ᱠᱷᱟᱱ, ᱛᱮᱦᱮᱧ ᱱᱚᱣᱟ ᱡᱟᱭᱜᱟ ᱨᱮ ᱟᱹᱫᱤᱵᱟᱹᱥᱤ ᱠᱚ ᱞᱟᱜᱟᱜᱼᱟ ᱵᱟᱹᱭ ᱵᱟᱹᱭ ᱛᱮ, ᱟᱨ ᱧᱩ ᱵᱩᱞ ᱠᱟᱛᱮ ᱱᱩᱠᱩ ᱫᱚᱠᱚ ᱜᱚᱡ ᱜᱤᱰᱤᱜᱼᱟ᱾ ᱟᱨ ᱟᱠᱚ ᱫᱚ ᱢᱟᱨᱟᱝ ᱢᱟᱨᱟᱝ ᱯᱷᱮᱠᱴᱨᱤ ᱠᱚ ᱵᱮᱱᱟᱣᱟ, ᱟᱨ ᱟᱠᱚᱨᱮᱱ ᱡᱟᱦᱟᱸ ᱜᱮ ᱮᱴᱟᱜ ᱡᱟᱹᱛᱤ ᱠᱚ ᱱᱚᱣᱟ ᱫᱤᱥᱚᱢ ᱨᱮ ᱟᱠᱚ ᱚᱞ ᱯᱟᱲᱦᱟᱣ ᱠᱟᱛᱮ ᱟᱠᱚᱨᱮᱱ ᱦᱚᱲ ᱜᱮᱠᱚ ᱪᱟᱹᱠᱨᱤ ᱱᱚᱠᱨᱤᱭᱟ, ᱟᱵᱚᱨᱮᱱ ᱦᱚᱲ ᱫᱚᱠᱚ ᱞᱟᱜᱟ ᱜᱤᱰᱤ ᱠᱟᱠᱚᱣᱟ᱾ ᱱᱚᱣᱟ ᱫᱚ ᱧᱮᱞᱚᱜ ᱠᱟᱱ ᱜᱮᱭᱟ, ᱡᱟᱦᱟᱸ ᱛᱤᱱᱟᱹᱜ ᱜᱮᱠᱚ ᱱᱮᱛᱟ ᱟᱠᱟᱱᱟ, ᱟᱠᱚ ᱠᱚ ᱢᱟᱨᱟᱝ ᱦᱚᱲ ᱟᱠᱟᱱᱟ, ᱢᱟᱨᱟᱝ ᱢᱟᱨᱟᱝ ᱠᱤᱥᱟᱹᱬ ᱠᱚ ᱵᱮᱱᱟᱣ ᱟᱠᱟᱱ ᱜᱮᱭᱟ᱾ ᱟᱪᱪᱷᱟ, ᱱᱚᱜᱼᱚᱭ ᱡᱮ ᱱᱤᱛᱚᱜ ᱵᱷᱩᱵᱮᱱᱫᱨᱚ ᱜᱚᱢᱠᱮ ᱟᱹᱵᱤᱱ ᱴᱷᱮᱱ ᱞᱤᱧ ᱪᱟᱞᱟᱜᱼᱟ᱾ ᱟᱪᱪᱷᱟ, ᱱᱚᱜᱼᱚᱭ ᱡᱮ ᱟᱹᱭᱤᱱ ᱠᱚ ᱵᱮᱱᱟᱣ ᱠᱮᱜᱼᱟ, ᱢᱟᱱᱮ ᱟᱠᱚ ᱜᱮ TAC ᱨᱮᱠᱚ ᱯᱟᱨᱚᱢ ᱠᱮᱜᱼᱟ, ᱠᱮᱵᱤᱱᱮᱴ ᱨᱮᱦᱚᱸ ᱠᱚ ᱯᱟᱨᱚᱢ ᱠᱮᱜᱼᱟ, 48 ᱜᱷᱚᱱᱴᱟ ᱢᱟᱱᱮ ᱞᱟᱹᱜᱩᱭᱮᱱᱟ ᱢᱮᱱᱛᱮ ᱢᱤᱫᱴᱮᱱ ᱥᱟᱵ ᱮᱱᱟ, ᱟᱨᱦᱚᱸ ᱥᱩᱫᱟᱹᱢ ᱢᱟᱹᱨᱰᱤ ᱞᱟᱹᱞᱟᱹᱭ ᱠᱟᱱᱟᱭ᱾ ᱟᱫᱚ ᱟᱞᱮ ᱫᱚ, ᱟᱨ ᱱᱚᱣᱟ ᱫᱚ ᱟᱞᱳᱪᱚᱱᱟ ᱟᱠᱟᱫ ᱞᱮ, ᱯᱟᱨᱤᱛ ᱫᱚ, ᱱᱤᱥᱯᱚᱛᱤ ᱫᱚ ᱵᱟᱞᱮ ᱤᱫᱤ ᱟᱠᱟᱫᱼᱟ, ᱱᱤᱥᱯᱚᱛᱤ ᱫᱚ ᱨᱟᱥᱴᱨᱚᱯᱚᱛᱤ ᱤᱫᱤᱭᱟᱭ, ᱱᱚᱝᱠᱟᱭ ᱢᱮᱱᱮᱜᱼᱟ᱾ ᱟᱫᱚ ᱱᱟᱯᱟᱭ ᱠᱟᱛᱷᱟ ᱜᱮ, ᱡᱟᱦᱟᱸ ᱥᱩᱫᱟᱹᱢ ᱢᱟᱹᱨᱰᱤ ᱡᱟᱦᱟᱸᱭ ᱢᱮᱱᱮᱜᱼᱟ, ᱡᱩᱫᱤ ᱱᱚᱣᱟ ᱡᱤᱱᱤᱥᱴᱟ ᱟᱵᱚ ᱜᱟᱱ ᱜᱮ ᱵᱟᱭ ᱜᱟᱱᱚᱜᱼᱟ, ᱪᱟᱨᱪᱟᱭᱟᱢ ᱪᱮᱫᱟᱜ? ᱫᱷᱚᱨᱚ ᱡᱩᱫᱤ ᱟᱵᱚᱣᱟᱜ ᱦᱟᱥᱟ, ᱚᱛ ᱦᱟᱥᱟ ᱛᱮᱦᱮᱧ ᱢᱮᱱᱟᱜᱼᱟ, ᱵᱷᱟᱨᱚᱛ ᱥᱚᱨᱠᱟᱨᱟᱜ ᱱᱤᱭᱚᱢ ᱨᱮ ᱢᱮᱱᱟᱜᱼᱟ ᱡᱮ ᱟᱵᱚ ᱦᱟᱥᱟ ᱚᱠᱟ ᱠᱚᱱᱰᱤᱥᱚᱱ ᱨᱮ ᱚᱬ ᱟᱹᱫᱤᱵᱟᱹᱥᱤ ᱵᱚᱱ ᱟᱹᱠᱷᱨᱤᱧ ᱫᱟᱲᱮᱭᱟᱠᱚᱣᱟ, ᱚᱱᱟ ᱯᱨᱚᱵᱚᱫᱷᱟᱱ ᱵᱷᱟᱨᱚᱛ ᱥᱚᱨᱠᱟᱨᱮ ᱫᱚᱦᱚ ᱟᱠᱟᱫᱼᱟ᱾ ᱚᱱᱟ ᱢᱟ ᱪᱮᱫ ᱦᱚᱸ ᱫᱤᱢᱚᱛ ᱢᱟ ᱵᱟᱹᱱᱩᱜ᱾ ᱠᱤᱱᱛᱩ ᱟᱵᱚ ᱡᱟᱦᱟᱸ ᱱᱟᱜ ᱛᱮᱦᱮᱧ ᱱᱚᱣᱟ ᱪᱟᱨᱪᱟ ᱢᱟᱫᱽᱫᱷᱚᱢ ᱛᱮ ᱡᱟᱦᱟᱸ ᱱᱟᱜ ᱵᱤᱫᱷᱟᱱ ᱥᱚᱵᱷᱟ ᱨᱮ ᱱᱚᱣᱟ ᱠᱚ ᱪᱟᱨᱪᱟ ᱠᱮᱜᱼᱟ, ᱪᱟᱨᱪᱟ ᱠᱟᱛᱮ ᱠᱚ ᱯᱟᱨᱚᱢ ᱠᱮᱜᱼᱟ, ᱯᱟᱨᱚᱢ ᱠᱟᱛᱮ ᱟᱨᱦᱚᱸ ᱠᱚ ᱦᱟᱹᱨᱥᱩᱨ ᱨᱩᱣᱟᱹᱲ ᱮᱱᱟ᱾ ᱦᱟᱹᱨᱥᱩᱨ ᱨᱩᱣᱟᱹᱲ ᱠᱟᱛᱮ ᱱᱩᱱᱟᱹᱜ ᱪᱮᱦᱨᱟ ᱠᱟᱛᱷᱟᱭ ᱨᱚᱲ ᱠᱮᱜᱼᱟ ᱡᱮ ᱵᱟᱝᱟ, ᱟᱞᱮᱭᱟᱜ ᱫᱚ ᱠᱷᱮᱢᱚᱛᱟ ᱵᱟᱹᱱᱩᱜ ᱟᱹᱱᱤᱡ ᱱᱚᱣᱟ ᱫᱚ ᱱᱤᱥᱯᱚᱛᱤ ᱨᱮᱭᱟᱜ ᱫᱚ᱾ ᱟᱫᱚ ᱱᱤᱥᱯᱚᱛᱤ ᱨᱮᱭᱟᱜ ᱛᱟᱯᱮ ᱠᱷᱮᱢᱚᱛᱟ ᱡᱩᱫᱤ ᱵᱟᱹᱱᱩᱜ ᱟᱹᱱᱤᱡ, ᱪᱟᱨᱪᱟ ᱠᱟᱱᱟ ᱯᱮ ᱪᱮᱫ ᱠᱷᱟᱹᱛᱤᱨ? ᱠᱚᱥᱪᱮᱱ ᱦᱤᱡᱩᱜ ᱠᱟᱱᱟ ᱛᱚ ᱚᱸᱰᱮ᱾ ᱦᱮᱸ᱾ ᱡᱩᱫᱤ ᱟᱢᱟᱜ ᱯᱟᱨᱚᱢ ᱨᱮᱭᱟᱜ ᱫᱟᱲᱮ ᱵᱟᱹᱱᱩᱜ ᱟᱹᱱᱤᱡ, ᱮᱱᱠᱷᱟᱱ ᱪᱟᱨᱪᱟᱭᱟᱢ ᱪᱮᱫ ᱠᱷᱟᱹᱛᱤᱨ ᱱᱚᱣᱟ? ᱪᱤᱠᱟᱹᱛᱮ ᱱᱚᱣᱟ ᱥᱮᱱᱴᱨᱟᱞ ᱜᱚᱵᱷᱚᱨᱱᱢᱮᱱᱴ ᱟᱜ ᱡᱟᱹᱨᱤ ᱠᱟᱱᱟ, ᱛᱮᱦᱮᱧ ᱱᱚᱣᱟ ᱥᱚᱝᱵᱤᱫᱷᱟᱱ ᱨᱮᱭᱟᱜ ᱡᱟᱹᱨᱤ ᱠᱟᱱᱟ᱾ ᱛᱮᱦᱮᱧ ᱥᱟᱱᱛᱟᱲ ᱯᱟᱨᱜᱟᱱᱟ ᱴᱮᱱᱰᱮᱱᱥᱤ ᱮᱠᱴ ᱠᱟᱛᱷᱟ ᱱᱤᱛᱚᱜ ᱵᱚ ᱪᱟᱨᱪᱟ ᱨᱟᱠᱟᱵ ᱧᱚᱜ ᱞᱟᱜᱼᱟ᱾ ᱱᱚᱣᱟ ᱨᱮ ᱡᱚᱠᱷᱚᱱ ᱚᱱᱟ ᱵᱮᱲᱟ ᱨᱮ ᱡᱮᱛᱮ ᱤᱝᱨᱮᱡᱽ ᱠᱚ ᱥᱚᱢᱚᱭ ᱨᱮ ᱡᱮᱛᱮ ᱵᱮᱲᱟ ᱵᱟᱦᱨᱮ ᱠᱷᱚᱱ ᱦᱮᱡ ᱠᱟᱛᱮ ᱦᱚᱲ ᱥᱟᱸᱜᱮ ᱟᱵᱚ ᱥᱟᱱᱛᱟᱲ ᱠᱚ ᱦᱟᱥᱟ ᱠᱚ ᱵᱮᱱᱟᱣ ᱞᱮᱜᱼᱟ, ᱚᱱᱟ ᱦᱟᱥᱟ ᱡᱚᱠᱷᱚᱱ ᱮᱴᱟᱜ ᱦᱚᱲ ᱠᱚ ᱮᱲᱮᱭᱮᱫ ᱠᱚ ᱛᱟᱦᱮᱸ ᱠᱟᱱᱟ, ᱨᱤᱱ ᱛᱮ ᱫᱷᱟᱹᱨᱛᱤ ᱠᱟᱛᱮ ᱨᱮᱡ ᱠᱟᱛᱮ ᱠᱚ ᱮᱲᱮᱭᱮᱫ ᱠᱚ ᱛᱟᱦᱮᱸ ᱠᱟᱱᱟ, ᱚᱱᱟ ᱮᱲᱮ ᱠᱚ ᱨᱩᱠᱟᱹᱣ ᱠᱷᱟᱹᱛᱤᱨ ᱛᱮ ᱛᱮᱦᱮᱧ SPT ᱵᱮᱱᱟᱣ ᱮᱱᱟ᱾ ᱚᱱᱟ ᱡᱟᱦᱟᱸ SPT ᱨᱮ ᱡᱟᱦᱟᱸ ᱚᱱᱟ ᱯᱨᱚᱵᱚᱫᱷᱟᱱ ᱡᱟᱦᱟᱸᱭ ᱵᱮᱱᱟᱣ ᱠᱟᱫᱟ ᱡᱮ ᱟᱹᱫᱤᱵᱟᱹᱥᱤ ᱦᱟᱥᱟ ᱫᱚ ᱮᱴᱟᱜ ᱡᱟᱹᱛᱤ ᱦᱚᱲ ᱫᱚ ᱵᱟᱠᱚ ᱠᱤᱨᱤᱧ ᱫᱟ, ᱟᱯᱟᱨ ᱠᱟᱥᱴ ᱦᱚᱲ᱾ ᱛᱚ ᱵᱟᱠᱚ ᱠᱤᱨᱤᱧ ᱫᱟᱲᱮᱭᱟᱜᱼᱟ᱾ ᱡᱩᱫᱤ ᱠᱚ ᱠᱤᱨᱤᱧ ᱫᱟᱲᱮᱭᱟᱜᱼᱟ, ᱮᱱᱠᱷᱟᱱ ᱫᱚ ᱚᱱᱟ ᱨᱮᱱᱟᱜ ᱯᱟᱨᱢᱤᱥᱚᱱ ᱫᱚ ᱛᱮᱦᱮᱧ ᱟᱹᱵᱤᱱ ᱠᱟᱞᱮᱠᱴᱚᱨᱮ ᱮᱢᱟ ᱵᱤᱱᱟ᱾ ᱛᱚ ᱠᱟᱞᱮᱠᱴᱚᱨ ᱡᱩᱫᱤ ᱮᱢᱟ ᱵᱤᱱᱟᱭ, ᱛᱚ ᱛᱮᱦᱮᱧ ᱡᱩᱫᱤ ᱚᱱᱟ ᱡᱤᱱᱤᱥᱴᱟ ᱟᱵᱚ ᱵᱚ ᱨᱤᱵᱷᱤᱡᱚᱱᱮᱜᱼᱟ, ᱱᱤᱱᱟᱹᱜ ᱫᱷᱟᱹᱨᱤᱡ ᱢᱟ ᱡᱚᱛᱚ ᱦᱚᱲ ᱜᱮᱵᱚᱱ ᱵᱟᱰᱟᱭ ᱞᱮᱜᱼᱟ᱾ ᱛᱚ ᱱᱚᱣᱟ ᱡᱤᱱᱤᱥᱴᱟ ᱵᱟᱰᱟᱭᱟᱜ ᱠᱟᱛᱷᱟ ᱟᱢᱮᱢ ᱪᱟᱨᱪᱟᱭᱟ ᱪᱮᱫ ᱠᱷᱟᱹᱛᱤᱨ ᱠᱮᱵᱤᱱᱮᱴ ᱨᱮ? ᱟᱢᱮᱢ ᱵᱟᱰᱟᱭ ᱜᱮ ᱫᱚ, ᱟᱢᱮᱢ ᱵᱟᱰᱟᱭᱟ, ᱤᱧ ᱦᱚᱧ ᱵᱟᱰᱟᱭᱟ, ᱡᱚᱛᱚ ᱦᱚᱲ ᱟᱹᱵᱤᱱ ᱦᱚᱸᱵᱤᱱ ᱵᱟᱰᱟᱭ ᱜᱮᱭᱟ ᱱᱚᱣᱟ ᱡᱤᱱᱤᱥᱴᱟ ᱫᱚ ᱱᱚᱝᱠᱟᱱᱟ ᱢᱮᱱᱛᱮ᱾ ᱛᱚ ᱡᱩᱫᱤ ᱵᱟᱰᱟᱭᱟᱜ ᱠᱟᱛᱷᱟ ᱪᱮᱫᱟᱜ ᱮᱢ ᱪᱟᱨᱪᱟ ᱠᱟᱱᱟ? ᱟᱢᱟᱜ ᱪᱟᱨᱪᱟ ᱨᱮᱱᱟᱜ ᱚᱫᱷᱤᱠᱟᱨ ᱜᱮᱛᱟᱢ ᱵᱟᱹᱱᱩᱜ ᱟᱹᱱᱤᱡ᱾ ᱚᱫᱷᱤᱠᱟᱨ ᱡᱟᱦᱟᱸ ᱵᱟᱹᱱᱩᱜ, ᱚᱱᱟᱢ ᱪᱟᱨᱪᱟ ᱟᱠᱟᱫᱼᱟ ᱪᱮᱫᱟᱜ? ᱮᱱᱠᱷᱟᱱ ᱱᱚᱰᱮ ᱫᱚ ᱚᱱᱩᱢᱟᱱᱚᱜ ᱠᱟᱱᱟ ᱱᱚᱣᱟ ᱡᱤᱱᱤᱥᱴᱟ, ᱱᱩᱠᱩ ᱱᱟᱜ ᱱᱚᱣᱟ ᱡᱟᱦᱟᱸ ᱢᱟᱱᱮ ᱟᱵᱚ ᱟᱹᱫᱤᱵᱟᱹᱥᱤ ᱦᱟᱥᱟ ᱦᱚᱥᱛᱟᱱᱛᱚᱨ ᱠᱷᱟᱹᱛᱤᱨ ᱡᱟᱦᱟᱸ ᱥᱚᱲᱚᱡᱚᱱᱛᱨᱚ ᱠᱚ ᱪᱟᱹᱞᱩ ᱞᱮᱫ ᱛᱟᱦᱮᱸ ᱠᱟᱱᱟ, ᱱᱚᱣᱟ ᱨᱮᱠᱚ ᱫᱷᱚᱨᱟᱣ ᱦᱚᱪᱚᱜ ᱠᱟᱱ ᱞᱮᱠᱟ ᱠᱚ ᱟᱹᱭᱠᱟᱹᱣᱮᱜᱼᱟ᱾ ᱟᱨ ᱨᱟᱡᱽᱱᱤᱛᱤ ᱠᱮᱨᱤᱭᱟᱨ ᱛᱟᱠᱚ ᱪᱟᱵᱟᱜ ᱞᱮᱠᱟ ᱠᱚ ᱵᱩᱡᱷᱟᱹᱣ᱾ ᱦᱩᱭᱩᱜ ᱠᱟᱱᱟ, ᱟᱨᱦᱚᱸ ᱢᱤᱫᱴᱟᱝ ᱥᱩᱫᱟᱹᱢ ᱢᱟᱹᱨᱰᱤ ᱱᱚᱣᱟ ᱵᱟᱲᱟᱭ ᱫᱚᱨᱠᱟᱨ ᱠᱟᱱᱟ ᱡᱮ ᱟᱵᱚ ᱡᱟᱦᱟᱸ ᱜᱮ ᱢᱟᱱᱮ ᱱᱟᱦᱟᱜ ᱚᱱᱮ ᱥᱤᱰᱩᱞ ᱮᱨᱤᱭᱟ ᱠᱟᱛᱷᱟ ᱱᱟᱦᱟᱜ ᱡᱟᱦᱟᱸ ᱵᱚᱱ ᱨᱚᱲ ᱨᱟᱠᱟᱵ ᱠᱟᱫᱟ, ᱟᱨᱴᱤᱠᱟᱞ 13(3) ᱠᱚ ᱨᱮ ᱡᱟᱦᱟᱸ ᱢᱮᱱᱮᱜᱼᱟ, ᱟᱵᱚᱣᱟᱜ ᱟᱹᱨᱤᱪᱟᱹᱞᱤ ᱟᱨ ᱟᱵᱚᱣᱟᱜ ᱨᱟᱭᱨᱤᱛ ᱜᱮ ᱟᱵᱚᱣᱟᱜ ᱫᱚ ᱵᱤᱫᱷᱤ ᱵᱤᱫᱷᱟᱱ ᱠᱟᱱᱟ, ᱥᱚᱝᱵᱤᱫᱷᱟᱱ ᱫᱚ ᱚᱱᱟ ᱠᱟᱱᱟ᱾ ᱠᱤᱱᱛᱩ ᱱᱚᱣᱟ ᱥᱚᱝᱵᱤᱫᱷᱟᱱ ᱠᱷᱚᱱᱟᱜ ᱡᱟᱦᱟᱸ ᱡᱩᱫᱤ ᱮᱴᱟᱜᱚᱜ ᱠᱟᱱᱟ, ᱟᱵᱚᱣᱟᱜ ᱥᱚᱝᱵᱤᱫᱷᱟᱱ ᱨᱮᱫᱚ ᱡᱮ ᱯᱟᱨᱞᱟᱢᱮᱱᱴ ᱠᱤ ᱵᱟᱝ ᱵᱤᱫᱷᱟᱱ ᱥᱚᱵᱷᱟ ᱠᱤ ᱵᱟᱝ ᱚᱠᱚᱭ ᱦᱚᱸ ᱟᱵᱚᱣᱟᱜ ᱯᱟᱨᱞᱟᱢᱮᱱᱴ ᱨᱮ ᱚᱠᱚᱭ ᱦᱚᱸ ᱵᱤᱞ ᱵᱟᱝ ᱠᱚ ᱵᱮᱱᱟᱣ ᱫᱟᱲᱮᱭᱟᱜᱼᱟ, ᱪᱮ ᱚᱠᱚᱭ ᱦᱚᱸ ᱨᱟᱭ ᱵᱟᱠᱚ ᱵᱮᱱᱟᱣ ᱫᱟᱲᱮᱭᱟᱜᱼᱟ᱾ ᱟᱫᱚ ᱛᱮᱦᱮᱧ ᱫᱚ ᱟᱫᱚ ᱪᱤᱞᱤ? ᱟᱫᱚ ᱥᱩᱫᱟᱹᱢ ᱢᱟᱹᱨᱰᱤ ᱫᱚ ᱱᱟᱦᱟᱜ ᱪᱤᱞᱤ? ᱢᱟᱹᱡᱷᱤ ᱦᱟᱲᱟᱢᱮ ᱵᱩᱡᱷᱟᱹᱣ ᱮᱱᱟ ᱡᱮ ᱪᱮᱫ ᱞᱮᱠᱟ? ᱡᱮ ᱱᱚᱣᱟ ᱨᱟᱭ ᱵᱮᱱᱟᱣ ᱠᱮᱜᱼᱟᱭ, ᱯᱟᱥᱟᱭ, ᱚᱱᱠᱟᱱ ᱠᱟᱛᱷᱟ ᱢᱟ ᱵᱟᱝ ᱠᱟᱱᱟ᱾ ᱪᱤᱠᱟᱹᱛᱮ ᱱᱚᱣᱟ ᱡᱩᱫᱤ ᱟᱹᱵᱤᱱ ᱟᱨᱴᱤᱠᱟᱞ 13 ᱠᱟᱛᱷᱟ ᱵᱤᱱ ᱪᱟᱞᱟᱜ ᱠᱟᱱᱟ, ᱟᱨᱴᱤᱠᱟᱞ 13 ᱵᱤᱱ ᱪᱟᱞᱟᱜ ᱠᱟᱱᱟ, ᱮᱱᱠᱷᱟᱱ ᱢᱟ ᱵᱮᱱᱟᱣ ᱛᱚᱨᱟ ᱜᱮ ᱨᱟᱹᱯᱩᱫᱚᱜ ᱠᱟᱱᱟ᱾ ᱦᱮᱸ᱾ ᱪᱤᱠᱟᱹᱛᱮ ᱟᱹᱫᱤᱵᱟᱹᱥᱤᱭᱟᱜ ᱦᱟᱥᱟ ᱟᱢ ᱟᱹᱠᱷᱨᱤᱧ ᱦᱚᱸ ᱵᱟᱢ ᱫᱟᱲᱮᱭᱟᱜᱼᱟ, ᱪᱮ ᱮᱴᱟᱜ ᱦᱚᱲ ᱫᱚᱠᱷᱚᱞ ᱦᱚᱸ ᱵᱟᱢ ᱫᱟᱲᱮᱭᱟᱜᱼᱟ, ᱚᱱᱟ ᱫᱚ ᱟᱨᱴᱤᱠᱟᱞ 13ᱭ ᱢᱮᱱᱮᱜᱼᱟ᱾ 13 ᱡᱩᱫᱤ ᱢᱮᱱᱮᱫ ᱠᱷᱟᱱ ᱪᱮᱫᱟᱜ ᱟᱢ ᱵᱤᱫᱷᱟᱱ ᱥᱚᱵᱷᱟ ᱨᱮ ᱱᱚᱣᱟ ᱯᱟᱥ ᱠᱟᱱ ᱛᱟᱦᱮᱸᱫ? ᱮᱱᱠᱷᱟᱱ ᱱᱚᱣᱟ ᱯᱟᱥ ᱵᱷᱤᱛᱨᱤ ᱨᱮ ᱪᱮᱫ ᱪᱚᱝ ᱪᱮᱫ ᱥᱚᱲᱚᱡᱚᱱᱛᱨᱚ ᱢᱮᱱᱟᱜ ᱜᱮᱭᱟ, ᱚᱱᱟ ᱠᱷᱟᱹᱛᱤᱨ ᱛᱮᱠᱚ ᱯᱟᱥ ᱠᱮᱜᱼᱟ ᱟᱨ ᱠᱚ ᱯᱷᱮᱞ ᱨᱩᱣᱟᱹᱲ ᱠᱮᱜᱼᱟ᱾ ᱤᱱᱟᱹ ᱜᱮ ᱦᱩᱭ ᱠᱚᱜᱼᱟ, ᱟᱨ ᱪᱮᱫ ᱦᱚᱸ ᱵᱟᱝᱟ᱾ ᱵᱟᱠᱷᱟᱱ ᱫᱚ ᱥᱩᱫᱟᱹᱢ ᱢᱟᱹᱨᱰᱤ ᱫᱚ ᱪᱮᱫ ᱠᱚ ᱵᱟᱲᱟᱭ ᱜᱮᱭᱟ, ᱟᱨᱴᱤᱠᱟᱞ 13 ᱠᱟᱛᱷᱟᱭ ᱵᱟᱲᱟᱭ ᱜᱮᱭᱟ᱾ ᱮᱠᱟᱞ ᱜᱮ, ᱱᱚᱣᱟ ᱠᱤᱪᱷᱤ ᱛᱟᱦᱮᱸ ᱠᱚᱜ ᱜᱮ, ᱱᱚᱣᱟ ᱢᱟ ᱵᱟᱭ ᱞᱟᱹᱭᱚᱜᱚᱜ ᱠᱟᱱᱟ᱾ ᱟᱪᱪᱷᱟ, ᱱᱤᱲᱚᱢᱚᱬᱤ ᱜᱚᱢᱠᱮ, ᱱᱚᱜᱼᱚᱭ ᱡᱮ ᱟᱹᱫᱤᱵᱟᱹᱥᱤ ᱡᱟᱦᱟᱸ ᱠᱚ ᱠᱷᱚᱡᱚᱜ ᱠᱟᱱᱟ, ᱚᱱᱟ ᱱᱩᱠᱩ ᱫᱚ ᱵᱟᱝ ᱮᱢ ᱠᱟᱛᱮᱫ ᱟᱠᱚᱣᱟᱜ ᱚᱛ ᱦᱟᱥᱟ ᱟᱹᱠᱷᱨᱤᱧ ᱨᱮᱱᱟᱜ ᱱᱤᱭᱚᱢ ᱠᱚ ᱮᱢᱚᱜ ᱠᱟᱱᱟ ᱟᱹᱫᱤᱵᱟᱹᱥᱤ ᱞᱟᱹᱜᱤᱫ᱾ ᱛᱮᱦᱮᱧ ᱟᱵᱚ ᱥᱩᱫᱟᱹᱢ ᱢᱟᱹᱨᱰᱤ ᱢᱮᱱ ᱠᱮᱜᱼᱟᱭ ᱡᱮ ᱱᱚᱵᱤᱱ ᱥᱚᱨᱠᱟᱨ ᱱᱩᱱᱟᱹᱜ ᱡᱮ ᱪᱮᱦᱨᱟᱭ ᱩᱭᱦᱟᱹᱨ ᱟᱠᱟᱫᱼᱟ, ᱟᱹᱫᱤᱵᱟᱹᱥᱤ ᱠᱚ ᱢᱮᱰᱤᱠᱮᱞ ᱠᱚᱞᱮᱡᱽ ᱞᱟᱹᱜᱤᱫ ᱛᱮ ᱥᱩᱵᱤᱫᱷᱟ ᱟᱠᱟᱫ ᱠᱚᱣᱟ, ᱯᱷᱨᱤ ᱟᱠᱟᱫ ᱠᱚᱣᱟᱭ᱾ ᱮᱱᱠᱷᱟᱱ ᱟᱵᱚ ᱡᱩᱫᱤ ᱩᱱᱟᱹᱜ ᱯᱷᱨᱤ ᱠᱚ ᱮᱢᱟ ᱵᱚᱱ ᱠᱟᱱᱟ, ᱟᱵᱚᱨᱮᱱ ᱦᱚᱲ ᱠᱚ ᱡᱟᱦᱟᱸ ᱚᱛ ᱦᱟᱥᱟ ᱯᱟᱲᱦᱟᱜ, ᱚᱛ ᱦᱟᱥᱟ ᱟᱹᱠᱷᱨᱤᱧ ᱠᱟᱛᱮ ᱫᱚ ᱚᱱᱟ ᱫᱚ ᱯᱷᱨᱤ, ᱪᱮ ᱚᱛ ᱦᱟᱥᱟ ᱟᱹᱠᱷᱨᱤᱧ ᱞᱟᱹᱜᱤᱫ ᱜᱮ ᱯᱷᱨᱤ? ᱢᱟᱥᱮ ᱞᱟᱹᱭ ᱵᱤᱱ᱾ ᱢᱮᱱᱮᱫ ᱫᱚ ᱚᱛ ᱦᱟᱥᱟ ᱟᱹᱠᱷᱨᱤᱧ ᱠᱟᱛᱮᱫ ᱟᱯᱮᱭᱟᱜ ᱩᱛᱱᱟᱹᱣ ᱦᱩᱭᱩᱜᱼᱟ᱾ ᱮᱱᱠᱷᱟᱱ ᱚᱛ ᱦᱟᱥᱟ ᱟᱹᱠᱷᱨᱤᱧ ᱵᱤᱱ ᱟᱨ ᱯᱟᱲᱦᱟᱜ ᱵᱤᱱ᱾ ᱯᱟᱲᱦᱟᱣ ᱠᱟᱛᱮ ᱪᱟᱹᱠᱨᱤ ᱵᱟᱹᱵᱤᱱ ᱧᱟᱢ ᱠᱷᱟᱱ ᱫᱚ ᱠᱚᱠᱚᱭᱟᱵᱤᱱ᱾ ᱦᱮᱸ᱾ ᱪᱮᱫ ᱵᱤᱱ ᱪᱤᱠᱟᱹᱭᱟ? ᱮᱱᱠᱷᱟᱱ ᱟᱹᱫᱤᱵᱟᱹᱥᱤ ᱠᱚᱣᱟᱜ ᱚᱱᱟ ᱩᱭᱦᱟᱹᱨᱚᱜ ᱫᱚᱨᱠᱟᱨᱚᱜ ᱠᱟᱱᱟ᱾ ᱛᱮᱦᱮᱧ ᱱᱩᱠᱩ ᱱᱮᱛᱟ ᱠᱚᱣᱟᱜ ᱱᱚᱝᱠᱟᱱ ᱦᱩᱠ ᱞᱩᱸᱰᱟᱹᱱ ᱱᱮᱛᱟ, ᱡᱟᱦᱟᱸᱭ ᱱᱮᱛᱟ ᱠᱚᱣᱟᱜ ᱪᱟᱢᱪᱟ ᱤᱫᱤ ᱠᱟᱛᱮ ᱜᱮ ᱫᱤᱥᱚᱢ ᱵᱟᱹᱲᱤᱡᱚᱜ ᱠᱟᱱᱟ, ᱱᱚᱣᱟ ᱡᱟᱹᱛᱤ ᱵᱟᱹᱲᱤᱡᱚᱜ ᱠᱟᱱᱟ, ᱫᱷᱚᱨᱚᱢ ᱵᱟᱹᱲᱤᱡᱚᱜ ᱠᱟᱱᱟ, ᱨᱟᱭ ᱵᱟᱹᱲᱤᱡᱚᱜ ᱠᱟᱱᱟ, ᱱᱩᱠᱩᱣᱟᱜ ᱠᱟᱛᱷᱟ ᱛᱮ ᱛᱮᱦᱮᱧ ᱟᱵᱚ ᱥᱟᱹᱨᱤ ᱠᱟᱛᱮ ᱱᱩᱠᱩ ᱠᱚᱵᱚ ᱥᱮᱬᱟ ᱦᱚᱲ ᱟᱠᱟᱫ ᱠᱚᱣᱟ᱾ ᱢᱮᱱᱠᱷᱟᱱ ᱥᱟᱱᱟᱢ ᱠᱚᱴᱷᱮᱱ ᱱᱚᱣᱟ ᱩᱭᱦᱟᱹᱨᱚᱜ ᱫᱚᱨᱠᱟᱨᱚᱜ ᱠᱟᱱᱟ, ᱡᱩᱫᱤ ᱟᱵᱚ ᱛᱮᱦᱮᱧ ᱥᱚᱨᱠᱟᱨ ᱱᱩᱱᱟᱹᱜ ᱜᱮ ᱟᱵᱚ ᱟᱹᱫᱤᱵᱟᱹᱥᱤ ᱞᱟᱹᱜᱤᱫ ᱯᱟᱲᱦᱟᱣ ᱨᱮᱭᱟᱜ ᱠᱟᱛᱷᱟᱭ ᱢᱮᱱᱮᱜᱼᱟ, ᱢᱮᱱᱠᱷᱟᱱ ᱯᱟᱲᱦᱟᱣ ᱨᱮᱭᱟᱜ ᱡᱟᱦᱟᱸ ᱛᱤᱱᱟᱹᱜ ᱟᱥᱨᱚᱢ ᱠᱚ ᱢᱮᱱᱟᱜᱼᱟ, ᱱᱤᱛᱚᱜ ᱚᱱᱟ ᱚᱵᱚᱥᱛᱷᱟ ᱪᱮᱫ ᱪᱮᱠᱟ ᱟᱠᱟᱱᱟ? ᱚᱱᱟ ᱚᱠᱚᱭ ᱛᱚᱨᱡᱚᱢᱟ ᱟᱠᱟᱜᱼᱟ? ᱛᱮᱦᱮᱧ ᱚᱞᱪᱤᱠᱤ ᱢᱟᱥᱴᱟᱨ ᱠᱚᱣᱟᱜ ᱠᱟᱛᱷᱟ ᱚᱠᱚᱭ ᱪᱮᱴᱷᱟ ᱟᱠᱟᱜᱼᱟ? ᱢᱮᱱᱠᱷᱟᱱ ᱚᱱᱟ ᱠᱚ ᱚᱵᱚᱥᱛᱷᱟ ᱪᱮᱫ ᱪᱮᱠᱟ? ᱮᱱᱠᱷᱟᱱ ᱪᱮᱫ ᱥᱚᱨᱠᱟᱨᱮ ᱢᱮᱱᱮᱜᱼᱟ ᱱᱩᱠᱩ ᱟᱹᱫᱤᱵᱟᱹᱥᱤ ᱠᱚ ᱤᱧ ᱰᱮᱵᱷᱞᱚᱯᱮᱜᱼᱟ? ᱪᱮᱫ ᱦᱚᱸ ᱵᱟᱭ ᱰᱮᱵᱷᱞᱚᱯᱮᱜᱼᱟ᱾ ᱰᱮᱵᱷᱞᱚᱯ ᱧᱩᱛᱩᱢ ᱛᱮ ᱟᱠᱚᱨᱮᱱ ᱢᱟᱨᱟᱝ ᱢᱟᱨᱟᱝ ᱦᱚᱲ ᱠᱚ ᱯᱩᱭᱥᱟᱹ ᱠᱚ ᱤᱫᱤ ᱡᱚᱝ ᱠᱟᱱᱟ᱾ ᱟᱨ ᱡᱟᱦᱟᱸ ᱜᱮ ᱟᱵᱚ ᱟᱹᱫᱤᱵᱟᱹᱥᱤ ᱠᱚ ᱰᱮᱵᱷᱞᱚᱯ ᱞᱟᱹᱜᱤᱫ ᱛᱮᱫᱚ ᱪᱮᱫ ᱮ ᱪᱤᱠᱟᱹ ᱟᱠᱟᱜᱼᱟ? ᱪᱟᱣᱞᱮ ᱮᱢ ᱟᱠᱟᱫ ᱠᱚᱣᱟ, ᱨᱮᱸᱜᱮᱡ ᱦᱚᱲ ᱠᱚ ᱪᱟᱣᱞᱮ ᱡᱚᱢ ᱯᱮ, ᱟᱨ ᱚᱱᱟ ᱪᱟᱣᱞᱮ ᱫᱚ ᱦᱟᱺᱰᱤ ᱯᱮ ᱟᱨ ᱧᱩᱭ ᱯᱮ᱾ ᱟᱨ ᱡᱟᱦᱟᱸ ᱜᱮ ᱵᱞᱚᱠ ᱣᱟᱭᱤᱡ ᱨᱮ ᱡᱟᱦᱟᱸ ᱛᱤᱱᱟᱹᱜ ᱜᱮ ᱟᱵᱚᱨᱮᱱ ᱦᱚᱲ ᱠᱚ ᱞᱟᱹᱜᱤᱫ ᱛᱮ ᱦᱟᱺᱰᱤ ᱵᱷᱟᱹᱴᱤ ᱵᱮᱱᱟᱣ ᱟᱠᱟᱫ ᱠᱚᱣᱟᱭ, ᱚᱱᱟᱛᱮ ᱟᱵᱚ ᱟᱹᱫᱤᱵᱟᱹᱥᱤ ᱫᱚ ᱰᱮᱵᱷᱞᱚᱯᱚᱜ ᱯᱮ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱡᱟᱭᱜᱟ ᱨᱮ ᱱᱩᱠᱩ ᱠᱚ ᱱᱚᱝᱠᱟᱱᱟᱜ ITDA ᱠᱚ ᱮᱢᱟ ᱠᱚ ᱠᱟᱱᱟ, ᱟᱹᱛᱩ ᱟᱹᱛᱩ ᱨᱮ ᱢᱮᱛᱟᱣ ᱠᱟᱱᱟᱭ ᱡᱮ ᱵᱟᱝᱟ, ᱛᱩᱢᱫᱟᱜ ᱴᱟᱢᱟᱠ ᱞᱮ ᱮᱢᱟ ᱯᱮᱭᱟ᱾ ᱢᱮᱱᱠᱷᱟᱱ ᱛᱩᱢᱫᱟᱜ ᱴᱟᱢᱟᱠ ᱮᱢ ᱠᱷᱟᱹᱛᱤᱨ ᱛᱮ ᱱᱩᱠᱩ ᱡᱟᱦᱟᱸ ᱛᱤᱱᱟᱹᱜ ᱟᱵᱚᱱ ᱦᱚᱲ ᱠᱚᱠᱚ ᱪᱷᱩᱴᱟᱹᱣ ᱟᱠᱟᱱᱟ ᱟᱨ ᱡᱟᱦᱟᱸ ᱠᱚᱨᱮ ᱥᱚᱨᱠᱟᱨᱮ ᱮᱢ ᱟᱠᱟᱫ ᱠᱚᱣᱟ ᱛᱩᱢᱫᱟᱜ ᱴᱟᱢᱟᱠ, ᱚᱱᱟ ᱛᱮᱫᱚ ᱱᱮᱛᱟ ᱢᱚᱱᱛᱨᱤ ᱠᱚ ᱫᱟᱨᱟᱢ ᱠᱚᱯᱮ ᱟᱨ ᱮᱱᱮᱡ ᱯᱮ, ᱮᱱᱠᱷᱟᱱ ᱟᱯᱮᱭᱟᱜ ᱥᱟᱝᱥᱠᱨᱤᱛᱤᱠ ᱰᱮᱵᱷᱞᱚᱯᱚᱜᱼᱟ ᱢᱮᱱᱛᱮ ᱛᱮᱦᱮᱧ ᱟᱵᱚ ᱥᱟᱱᱟᱢ ᱦᱚᱲ ᱠᱚᱵᱚ ᱫᱟᱹᱲ ᱟᱹᱪᱩᱨᱚᱜ ᱠᱟᱱᱟ᱾ ᱦᱮᱸ, ᱟᱵᱚᱨᱮᱱ ᱟᱹᱛᱩ ᱫᱤᱥᱚᱢ ᱨᱮᱫᱚ ᱢᱟᱹᱡᱷᱤ ᱱᱟᱭᱠᱮ ᱴᱷᱮᱱ ᱫᱚ ᱪᱮᱫ ᱛᱩᱢᱫᱟᱜ ᱵᱟᱹᱱᱩᱜᱼᱟ? ᱛᱩᱢᱫᱟᱜ ᱵᱟᱹᱱᱩᱜ ᱠᱷᱟᱹᱛᱤᱨ ᱛᱮ ᱛᱮᱦᱮᱧ ᱢᱟᱹᱡᱷᱤ ᱠᱚ ᱱᱟᱭᱠᱮ ᱠᱚ ᱢᱮᱱᱟᱜ ᱠᱚᱣᱟ, ᱟᱵᱚᱣᱟᱜ ᱵᱟᱯᱞᱟ ᱵᱤᱦᱟᱹ ᱛᱩᱢᱫᱟᱜ ᱫᱚ ᱥᱟᱰᱮ ᱠᱟᱱᱟ ᱪᱮ ᱵᱟᱝᱟ? ᱢᱮᱱᱠᱷᱟᱱ ᱛᱮᱦᱮᱧ ᱫᱚ ᱥᱚᱨᱠᱟᱨ ᱴᱷᱮᱱ ᱵᱚ ᱯᱟᱸᱡᱟ ᱟᱠᱟᱫᱮᱭᱟ, ᱱᱮᱛᱟ ᱵᱚ ᱯᱟᱸᱡᱟ ᱟᱠᱟᱫ ᱠᱚᱣᱟ, ᱡᱚᱛᱚ ᱦᱚᱲ ᱵᱚ ᱢᱮᱱᱮᱜᱼᱟ, ᱟᱞᱮ ᱦᱚᱸ ᱢᱤᱫᱴᱟᱝ ᱛᱩᱢᱫᱟᱜ ᱮᱢᱟ ᱞᱮᱯᱮ᱾ ᱮ ᱵᱟᱵᱟ ᱨᱮ, ᱛᱩᱢᱫᱟᱜ ᱫᱚ ᱪᱮᱫ ᱥᱮᱫᱟᱭ ᱠᱷᱚᱱ ᱫᱚ ᱵᱟᱭ ᱛᱟᱦᱮᱸ ᱠᱟᱱᱛᱮ? ᱢᱟᱱᱮ ᱴᱚᱞᱟ ᱴᱚᱞᱟ ᱨᱮ ᱛᱩᱢᱫᱟᱜ ᱴᱟᱢᱟᱠ ᱛᱟᱦᱮᱸ ᱠᱟᱱ ᱜᱮᱭᱟ᱾ ᱮᱱᱠᱷᱟᱱ ᱚᱱᱟ ᱫᱚ ᱪᱮᱫ ᱠᱷᱟᱹᱛᱤᱨ ᱠᱚ ᱮᱢ ᱟᱠᱟᱫ ᱵᱚᱱᱟ, ᱚᱱᱟ ᱯᱮ ᱴᱷᱤᱠᱟᱹᱭᱮᱫ ᱛᱮ? ᱟᱵᱚ ᱫᱚ ᱚᱱᱟ ᱠᱷᱟᱹᱛᱤᱨ ᱠᱚ ᱮᱢ ᱟᱠᱟᱫ ᱯᱮᱭᱟ, ᱟᱢ ᱫᱚ ᱱᱟᱪᱱᱤ ᱞᱮᱠᱟ ᱮᱱᱮᱡ ᱢᱮ, ᱛᱩᱢᱫᱟᱜ ᱢᱟᱞᱮ ᱮᱢ ᱟᱠᱟᱫ ᱢᱮᱭᱟ᱾ ᱟᱞᱮᱨᱮᱱ ᱡᱟᱦᱟᱸ ᱢᱚᱱᱛᱨᱤ ᱠᱚᱠᱚ ᱪᱟᱞᱟᱜᱼᱟ, ᱱᱚᱵᱤᱱ ᱦᱟᱲᱟᱢᱮ ᱪᱟᱞᱟᱜᱼᱟ, ᱪᱮ ᱯᱟᱸᱰᱮᱭᱟᱱᱮ ᱪᱟᱞᱟᱜᱼᱟ, ᱟᱨ ᱚᱠᱚᱭ ᱠᱚᱠᱚ ᱦᱤᱡᱩᱜᱼᱟ ᱱᱟᱦᱟᱜ, ᱟᱠᱚᱨᱮᱱ ᱱᱮᱛᱟ ᱢᱚᱱᱛᱨᱤ ᱠᱚ, ᱩᱱᱠᱩᱣᱟᱜ ᱪᱷᱟᱴᱠᱟ ᱨᱮ ᱪᱮ ᱩᱱᱠᱩᱣᱟᱜ ᱥᱟᱢᱱᱟ ᱨᱮ ᱮᱱᱮᱡ ᱟᱹᱪᱩᱨᱚᱜ ᱯᱮ᱾ ᱢᱮᱱᱠᱷᱟᱱ ᱟᱠᱚᱨᱮᱱ ᱦᱚᱲ ᱠᱚᱫᱚ ᱵᱟᱠᱚ ᱮᱱᱮᱡ ᱠᱟᱱᱟ᱾ ᱮᱴᱟᱜ ᱡᱟᱹᱛᱤ ᱠᱚᱫᱚ ᱵᱟᱠᱚ ᱮᱱᱮᱡ ᱠᱟᱱᱟ, ᱩᱱᱠᱩᱣᱟᱜ ᱫᱚ ᱪᱮᱫ ᱮᱱᱮᱡ ᱥᱮᱨᱮᱧ ᱵᱟᱹᱱᱩᱜᱼᱟ? ᱮᱱᱠᱷᱟᱱ ᱪᱮᱫ ᱥᱟᱝᱥᱠᱨᱤᱛᱤᱠ ᱠᱚᱲᱟ ᱥᱟᱝᱥᱠᱨᱤᱛᱤᱠ ᱠᱚ ᱰᱮᱵᱷᱞᱚᱯᱮᱫ ᱛᱟᱦᱮᱸᱫ? ᱢᱮᱱᱮᱫ ᱟᱠᱚ ᱟᱹᱫᱤᱵᱟᱹᱥᱤᱭᱟᱜ ᱠᱚᱲᱟ ᱥᱟᱝᱥᱠᱨᱤᱛᱤᱠ ᱰᱮᱵᱷᱞᱚᱯ ᱞᱟᱹᱜᱤᱫ ᱟᱞᱮ ᱡᱚᱛᱚ ᱞᱮ ᱪᱤᱠᱟᱹᱭᱟ, ᱚᱱᱮ ᱚᱱᱟ ᱠᱟᱱᱟ ᱰᱮᱵᱷᱞᱚᱯ᱾ ᱢᱮᱱᱠᱷᱟᱱ ᱟᱵᱚ ᱫᱚ ᱱᱤᱛᱚᱜ ᱦᱚᱸᱵᱚ ᱩᱭᱦᱟᱹᱨᱚᱜ ᱠᱟᱱᱟ ᱡᱮ ᱥᱚᱨᱠᱟᱨᱮ ᱮᱢ ᱞᱮᱱ ᱮᱱᱟᱝ ᱟᱞᱮᱭᱟᱜ ᱮᱱᱮᱡ ᱥᱮᱨᱮᱧ ᱞᱟᱦᱟᱜᱼᱟ᱾ ᱭᱟ, ᱟᱵᱚᱣᱟᱜ ᱮᱱᱮᱡ ᱥᱮᱨᱮᱧ ᱢᱟ ᱥᱮᱫᱟᱭ ᱟᱹᱜᱤᱞ ᱦᱟᱯᱲᱟᱢ ᱠᱷᱚᱱ ᱞᱟᱦᱟ ᱪᱟᱵᱟ ᱟᱠᱟᱱᱟ᱾ ᱱᱚᱣᱟ ᱥᱟᱢᱴᱟᱣ ᱟᱨ ᱵᱟᱧᱪᱟᱣ ᱫᱚᱦᱚ ᱜᱮ ᱟᱵᱚ ᱡᱩᱢᱤᱫᱚᱜ ᱨᱮᱭᱟᱜ ᱠᱟᱛᱷᱟ ᱢᱮᱱᱟᱜᱼᱟ᱾ ᱮᱠᱟᱞ ᱜᱮ᱾ ᱟᱪᱪᱷᱟ, ᱱᱚᱜᱼᱚᱭ ᱡᱮ ᱵᱷᱩᱵᱮᱱᱫᱚᱨ ᱜᱚᱢᱠᱮ, ᱱᱚᱜᱼᱚᱭ ᱡᱮ ᱱᱚᱣᱟ ᱠᱚ ᱵᱮᱱᱟᱣ ᱠᱮᱭᱟ, ᱯᱟᱹᱨᱤᱥ ᱠᱮᱭᱟ ᱠᱚ, ᱡᱟᱦᱟᱸ ᱞᱮᱠᱟ ᱱᱚᱝᱠᱟ ᱵᱩᱡᱷᱟᱹᱜ ᱠᱟᱱᱟ, ᱛᱚ ᱢᱤᱫᱴᱟᱝ ᱟᱹᱫᱤᱵᱟᱹᱥᱤ ᱠᱚ ᱛᱟᱞᱣᱟᱨ ᱛᱮᱠᱚ ᱢᱟᱜᱮᱫ ᱠᱚ ᱛᱟᱦᱮᱸᱫ, ᱠᱷᱟᱸᱰᱟ ᱠᱚ ᱟᱹᱜᱩᱭᱮᱫ ᱛᱟᱦᱮᱸᱫ, ᱦᱚᱴᱚᱜ ᱥᱩᱨ ᱨᱮ ᱴᱷᱤᱠ ᱠᱚ ᱟᱴᱠᱟᱣ ᱫᱚᱦᱚ ᱠᱟᱫᱟ᱾ ᱱᱚᱣᱟ ᱟᱨ ᱢᱤᱫ ᱫᱤᱱ ᱦᱤᱡᱩᱜ ᱠᱟᱱ ᱥᱚᱢᱚᱭ ᱨᱮᱦᱚᱸ ᱚᱱᱟ ᱠᱷᱟᱸᱰᱟ ᱠᱚ ᱪᱟᱹᱞᱩ ᱫᱟᱲᱮᱭᱟᱜᱼᱟ, ᱱᱚᱝᱠᱟ ᱵᱩᱡᱷᱟᱹᱜ ᱠᱟᱱᱟ᱾ ᱟᱫᱚ ᱱᱚᱣᱟ ᱡᱟᱦᱟᱱᱟᱜ ᱠᱟᱛᱷᱟ, ᱱᱚᱣᱟ ᱥᱛᱷᱚᱜᱤᱛᱚᱭᱮᱱᱟ ᱪᱮ ᱵᱤᱞᱠᱩᱞ ᱢᱟᱱᱮ ᱟᱵᱚ ᱵᱤᱞ ᱜᱮ ᱢᱟᱱᱮ ᱨᱟᱹᱯᱩᱫ ᱜᱤᱰᱤ ᱠᱮᱜᱼᱟ ᱠᱚ ᱱᱚᱣᱟ ᱨᱮᱭᱟᱜ? ᱚᱱᱟ ᱡᱤᱱᱤᱥ ᱦᱩᱭᱩᱜ ᱠᱟᱱᱟ ᱢᱟᱨᱟᱝ ᱠᱟᱛᱷᱟ᱾ ᱢᱟᱱᱮ ᱥᱛᱷᱚᱜᱤᱛᱚ ᱠᱮᱜᱼᱟ ᱠᱚ, ᱥᱴᱮ ᱠᱮᱜᱼᱟ ᱠᱚ᱾ ᱡᱩᱫᱤ ᱥᱴᱮ ᱠᱮᱜᱼᱟ ᱠᱚ, ᱮᱱᱠᱷᱟᱱ ᱚᱠᱟ ᱢᱳᱢᱮᱱᱴ ᱨᱮ ᱪᱚ ᱱᱟᱦᱟᱜ ᱠᱚ ᱯᱟᱨᱚᱢ ᱜᱮᱭᱟ᱾ ᱱᱚᱣᱟ ᱫᱚ ᱱᱟᱦᱟᱜ ᱚᱱᱮ ᱦᱟᱯᱮ ᱦᱟᱱᱛᱟᱲ ᱠᱮᱜᱼᱟ ᱠᱚ, ᱦᱟᱯᱮ ᱦᱟᱱᱛᱟᱲ ᱠᱮᱜᱼᱟ ᱠᱚ, ᱵᱟᱞᱮ ᱯᱟᱨᱚᱢ ᱫᱟᱲᱮᱭᱟᱫᱟ, ᱚᱱᱟ ᱠᱷᱟᱹᱛᱤᱨ ᱠᱚ ᱦᱟᱯᱮ ᱦᱟᱱᱛᱟᱲ ᱠᱮᱜᱼᱟ᱾ ᱦᱟᱯᱮ ᱦᱟᱱᱛᱟᱲ ᱠᱮᱫ ᱠᱷᱟᱱ ᱠᱚ ᱱᱟᱦᱟᱜ ᱚᱠᱟ ᱡᱚᱦᱚᱜ ᱪᱚ ᱱᱟᱦᱟᱜ ᱛᱟᱠ ᱠᱚ ᱧᱟᱢ ᱜᱚᱫᱟ, ᱟᱨ ᱵᱟᱝᱠᱷᱟᱱ ᱱᱩᱠᱩ ᱱᱟᱦᱟᱜ ᱱᱮᱛᱟ ᱢᱚᱱᱛᱨᱤ ᱠᱚ ᱱᱟᱦᱟᱜ ᱚᱠᱚᱭ ᱠᱚᱪᱚ ᱱᱟᱦᱟᱜ ᱴᱟᱠᱟ ᱠᱚᱠᱚ ᱮᱢ ᱧᱚᱜ ᱟᱠᱚ ᱠᱷᱟᱱ, ᱦᱚᱸ ᱢᱟᱵᱚᱱ ᱯᱟᱨᱚᱢ ᱠᱟᱜ, ᱡᱟᱦᱟᱸ ᱵᱟᱝ ᱡᱟᱦᱟᱸ ᱪᱤᱠᱟᱹᱭᱮᱱ, ᱟᱞᱮ ᱫᱚ ᱱᱟᱦᱟᱜ ᱞᱮ ᱧᱮᱞ ᱠᱚᱣᱟ ᱟᱯᱮ ᱨᱮᱱ ᱦᱚᱲ ᱠᱚᱫᱚ ᱱᱟᱦᱟᱜ᱾ ᱚᱱᱟ ᱦᱚᱸ ᱦᱩᱭ ᱠᱚᱜᱼᱟ ᱱᱟᱦᱟᱜ᱾ ᱢᱤᱫ ᱫᱤᱱ ᱦᱤᱞᱳᱜ᱾ ᱪᱤᱠᱟᱹᱛᱮ ᱥᱴᱮ ᱫᱚ, ᱥᱴᱮ ᱨᱮᱭᱟᱜ ᱢᱟᱱᱮ ᱫᱚ ᱱᱟᱦᱟᱜ ᱛᱤᱱᱟᱹᱜ ᱜᱟᱱ ᱜᱷᱟᱹᱲᱤᱡ ᱫᱷᱟᱹᱨᱤᱡ ᱪᱚ ᱚᱱᱟ ᱫᱚ ᱚᱸᱰᱮ ᱜᱮᱠᱚ ᱫᱚᱦᱚ ᱦᱟᱛᱟᱲ ᱠᱟᱜᱼᱟ᱾ ᱟᱨ ᱛᱟᱭᱚᱢ ᱛᱮᱫᱚ ᱱᱟᱦᱟᱜ ᱱᱚᱣᱟ ᱫᱚ ᱱᱟᱦᱟᱜ ᱠᱚ ᱯᱟᱨᱚᱢᱟ᱾ ᱟᱨ ᱡᱩᱫᱤ ᱦᱩᱱᱟᱹᱝ ᱵᱤᱞᱠᱩᱞ ᱚᱱᱟ ᱛᱟᱵᱚ ᱢᱟᱱᱮ ᱰᱤᱥᱴᱨᱚᱭ ᱩᱛᱟᱹᱨ ᱢᱟᱠᱚ, ᱵᱟᱝᱟ, ᱱᱚᱣᱟ ᱱᱤᱭᱚᱢ ᱠᱟᱹᱱᱩᱱ ᱫᱚ ᱟᱨ ᱱᱚᱰᱮ ᱫᱚ ᱪᱮᱫ ᱦᱚᱸ ᱵᱟᱝ, ᱪᱤᱨᱟᱹ ᱜᱤᱰᱤ ᱠᱟᱜ ᱢᱟᱠᱚ, ᱧᱮᱞᱟᱵᱚᱱ᱾ ᱪᱤᱨᱟᱹ ᱜᱤᱰᱤ ᱠᱟᱜ ᱢᱟ ᱚᱱᱟ ᱵᱤᱞ᱾ ᱱᱚᱣᱟ ᱢᱟ ᱦᱳᱞᱰ ᱟᱠᱟᱫ ᱠᱚ, ᱱᱚᱣᱟ ᱦᱳᱞᱰ ᱧᱮᱞ ᱠᱟᱛᱮ ᱟᱹᱫᱤᱵᱟᱹᱥᱤ ᱠᱚ ᱪᱤᱱᱛᱟ ᱨᱮ ᱧᱩᱨᱩᱜ ᱦᱤᱡᱩᱜ ᱫᱚᱨᱠᱟᱨ ᱪᱮ ᱵᱟᱝᱜᱮ? ᱟᱹᱫᱤᱵᱟᱹᱥᱤ ᱠᱚᱣᱟᱜ ᱪᱤᱱᱛᱟ ᱢᱤᱫᱴᱟᱝ ᱦᱤᱡᱩᱜ ᱫᱚᱨᱠᱟᱨ ᱪᱮ ᱵᱟᱝ, ᱱᱚᱣᱟ ᱛᱤᱱ ᱨᱮ ᱪᱚᱠᱚ ᱞᱟᱹᱜᱩᱭᱟ? ᱮᱠᱫᱚᱢ ᱱᱚᱣᱟ ᱫᱚ ᱪᱤᱱᱛᱟᱹᱭ ᱫᱚᱨᱠᱟᱨ ᱠᱟᱱᱟ᱾ ᱱᱚᱣᱟ ᱠᱷᱟᱹᱛᱤᱨ ᱛᱮ ᱳᱰᱤᱥᱟ ᱥᱚᱨᱠᱟᱨ ᱡᱚᱵᱟᱵ ᱮᱢᱟᱭ ᱫᱚᱨᱠᱟᱨ ᱠᱟᱱᱟ᱾ ᱟᱫᱚ ᱚᱱᱮ ᱠᱚ ᱢᱮᱱᱟ, ᱡᱚᱵᱟᱵ ᱫᱚ ᱪᱮᱫ ᱛᱮᱵᱤᱱ ᱮᱢᱟᱭᱟ? ᱵᱷᱳᱴ ᱛᱮ ᱮᱢᱟᱭ ᱫᱚᱨᱠᱟᱨ ᱠᱟᱱᱟ᱾ ᱱᱚᱝᱠᱟ ᱱᱩᱭ ᱫᱚ ᱵᱷᱳᱴ ᱛᱮ ᱡᱚᱵᱟᱵ ᱮᱢᱟᱭ ᱫᱚᱨᱠᱟᱨ ᱠᱟᱱᱟ᱾ ᱚᱱᱮ ᱵᱟᱠᱚ ᱢᱮᱱᱟ, ᱥᱩᱱᱱᱚ ᱮᱢᱟᱭ ᱫᱚᱨᱠᱟᱨ ᱠᱟᱱᱟ᱾ ᱟᱫᱚ ᱟᱵᱚᱨᱮᱱ ᱜᱮ ᱫᱟᱞᱟᱞ, ᱚᱱᱮ ᱴᱟᱸᱜᱟ ᱪᱩᱯᱤ ᱨᱮ ᱡᱟᱦᱟᱸ ᱞᱮᱠᱟ ᱠᱟᱴ ᱮ ᱵᱚᱞᱚ ᱟᱠᱟᱱᱟ, ᱟᱨ ᱢᱟᱜᱮᱜᱼᱟ ᱠᱟᱴ ᱜᱮ, ᱡᱟᱹᱛᱤ ᱨᱮᱱ ᱦᱚᱲ ᱜᱮ ᱡᱟᱹᱛᱤ ᱨᱮᱱ ᱠᱚ ᱢᱟᱜᱮᱜᱼᱟ᱾ ᱪᱤᱠᱟᱹᱛᱮ ᱚᱠᱚᱭ ᱠᱚᱪᱚ ᱱᱟᱦᱟᱜ ᱱᱚᱣᱟ ᱨᱮᱦᱚᱸ ᱵᱚᱱ ᱠᱩᱥᱤᱜ ᱠᱟᱱ ᱛᱟᱦᱮᱸᱫ, ᱪᱤᱠᱟᱹᱛᱮ ᱵᱟᱡᱟᱨ ᱦᱟᱡᱟᱨ ᱨᱮ ᱚᱠᱚᱭ ᱠᱚᱪᱚ ᱠᱚ ᱚᱲᱟᱜ ᱫᱩᱣᱟᱹᱨ ᱟᱠᱟᱱᱟ ᱠᱚ, ᱮᱨᱟ ᱦᱚᱯᱚᱱ ᱱᱟᱯᱟᱭ ᱨᱮᱠᱚ ᱫᱚᱦᱚ ᱟᱠᱟᱫ ᱠᱚᱣᱟ, ᱩᱱᱠᱩ ᱢᱟ ᱚᱛ ᱦᱟᱥᱟ ᱢᱟᱠᱚ ᱯᱩᱲᱤᱭᱟᱹ ᱟᱠᱟᱫᱼᱟ᱾ ᱮᱱᱠᱷᱟᱱ ᱦᱩᱭ ᱫᱟᱲᱮᱭᱟᱜᱼᱟ ᱩᱱᱠᱩ ᱠᱚᱫᱚ ᱱᱟᱦᱟᱜ ᱠᱚ ᱨᱟᱹᱥᱠᱟᱹᱜ ᱜᱮᱪᱚᱝ᱾ ᱪᱤᱠᱟᱹᱛᱮᱠᱚ ᱨᱟᱹᱥᱠᱟᱹᱜᱼᱟ? ᱪᱤᱠᱟᱹᱛᱮ ᱵᱟᱡᱟᱨ ᱨᱮᱱᱟᱜ ᱦᱟᱥᱟ ᱨᱮᱜᱮ ᱪᱮᱦᱨᱟ ᱡᱤᱵᱚᱱ᱾ ᱛᱚ ᱚᱱᱟᱛᱮ ᱟᱹᱛᱩ ᱨᱮᱭᱟᱜ ᱦᱟᱥᱟ ᱵᱮᱠᱟᱨ ᱯᱩᱲᱤᱭᱟᱹ ᱪᱮᱫᱟᱜ ᱛᱟᱦᱮᱱᱟ? ᱪᱚᱞᱚ ᱟᱹᱠᱷᱨᱤᱧ ᱠᱟᱛᱮ ᱱᱚᱣᱟ ᱠᱚᱫᱚ ᱠᱤᱪᱷᱩ ᱜᱟᱱ ᱱᱚᱛᱮ ᱨᱮ ᱟᱵᱚ ᱵᱚᱱ ᱛᱟᱦᱮᱱᱟ, ᱯᱷᱮᱨ ᱟᱵᱚᱱ, ᱵᱮᱯᱟᱨ ᱟᱵᱚᱱ᱾ ᱟᱫᱚ ᱯᱷᱮᱨ ᱵᱮᱯᱟᱨ ᱠᱟᱛᱷᱟ ᱵᱟᱠᱚ ᱴᱷᱤᱠᱟᱹ ᱟᱠᱟᱫᱼᱟ᱾ ᱟᱵᱚᱣᱟᱜ ᱯᱷᱮᱨ ᱵᱮᱯᱟᱨ ᱨᱮᱫᱚ ᱥᱮᱬᱟ ᱥᱮᱬᱟ ᱵᱮᱯᱟᱨᱤ ᱥᱟᱢᱱᱟ ᱨᱮᱫᱚ ᱪᱮᱫ ᱦᱚᱸ ᱵᱟᱝ ᱠᱟᱱᱟ᱾ ᱪᱤᱠᱟᱹᱛᱮ ᱩᱱᱠᱩ ᱥᱟᱢᱟᱝ ᱨᱮ ᱡᱩᱫᱤ ᱟᱵᱚ ᱵᱚᱱ ᱵᱮᱯᱟᱨᱟ, ᱮᱱᱠᱷᱟᱱ ᱫᱚ ᱦᱩᱭ ᱫᱟᱲᱮᱭᱟᱜᱼᱟ ᱩᱱᱠᱩ ᱜᱮᱠᱚ ᱵᱩᱲᱟᱹᱣ ᱛᱟᱨᱟ ᱠᱟᱵᱚᱱᱟ᱾ ᱟᱫᱚ ᱚᱱᱟ ᱞᱮᱠᱟ ᱦᱤᱥᱟᱹᱵ ᱛᱮ ᱟᱨ ᱟᱹᱫᱤᱵᱟᱹᱥᱤᱭᱟᱜ ᱡᱩᱫᱤ ᱩᱱᱟᱹᱜ ᱜᱮ ᱵᱷᱟᱹᱞᱟᱹᱭ ᱧᱟᱢ ᱠᱟᱱᱟ, ᱟᱵᱚ ᱟᱹᱫᱤᱵᱟᱹᱥᱤ ᱵᱷᱤᱛᱤᱨ ᱵᱮᱯᱟᱨ ᱵᱟণᱤᱡᱽ ᱨᱮ ᱵᱟᱝ ᱠᱚ ᱞᱟᱦᱟ ᱫᱟᱲᱮ ᱟᱠᱟᱫᱟ, ᱢᱤᱫᱴᱮᱱ ᱠᱚᱢᱯᱤᱴᱤᱥᱚᱱ ᱨᱮ ᱦᱮᱡ ᱠᱟᱛᱮ ᱜᱮᱠᱚ ᱦᱟᱨᱟᱣ ᱠᱟᱱᱟ, ᱡᱟᱦᱟᱸᱭ ᱜᱮ ᱵᱚᱦᱚᱜ ᱠᱚ ᱛᱩᱞ ᱟᱠᱟᱫ᱾ ᱟᱪᱪᱷᱟ, ᱱᱤᱛᱚᱝ ᱱᱤᱲᱚᱢᱚᱬᱤ ᱜᱚᱢᱠᱮ, ᱱᱚᱣᱟ ᱡᱚ, ᱢᱟᱱᱮ ᱱᱚᱣᱟ ᱠᱚ, ᱢᱟᱱᱮ ᱦᱚᱴᱚᱜ ᱥᱩᱨ ᱨᱮ ᱡᱟᱦᱟᱸ ᱠᱚ ᱟᱠᱟ ᱫᱚᱦᱚ ᱠᱟᱫᱟ ᱛᱟᱞᱣᱟᱭ, ᱱᱚᱣᱟ ᱚᱠᱟ ᱞᱮᱠᱟ ᱵᱤᱱ ᱧᱮᱞᱮᱜᱼᱟ? ᱟᱨ ᱢᱟᱱᱮ ᱪᱮᱫ ᱚᱵᱚᱥᱛᱷᱟ ᱦᱩᱭᱩᱜᱼᱟ ᱟᱹᱫᱤᱵᱟᱹᱥᱤᱭᱟᱜ? ᱱᱚᱣᱟ ᱡᱟᱦᱟᱸ ᱱᱟᱦᱟᱜ ᱵᱤᱱ ᱞᱟᱹᱭ ᱠᱮᱜᱼᱟ, ᱱᱚᱣᱟ ᱠᱚᱫᱚ ᱟᱹᱰᱤ ᱛᱮᱫ ᱵᱤᱯᱚᱫᱟ ᱟᱜᱟᱢ ᱫᱤᱱ ᱞᱟᱹᱜᱤᱫ ᱛᱮ᱾ ᱱᱤᱛᱚᱜ ᱱᱚᱰᱮ ᱡᱟᱦᱟᱸ ᱱᱟᱦᱟᱜ ᱜᱚᱵᱷᱚᱨᱱᱚᱨ ᱮ ᱦᱮᱡ ᱟᱠᱟᱱᱟ, ᱱᱩᱰᱤ ᱫᱚ ᱢᱟᱨᱟᱛᱢᱚᱠᱚ ᱵᱟᱞᱟ ᱠᱟᱱᱟᱭ᱾ ᱤᱱᱠᱟᱹᱱᱤᱡ ᱫᱚ ᱵᱟᱝ ᱠᱟᱱᱟ᱾ ᱛᱮᱦᱮᱧ ᱡᱷᱟᱲᱠᱷᱚᱸᱰ ᱨᱮ ᱡᱟᱦᱟᱸ ᱞᱮᱠᱟ ᱡᱷᱟᱲᱠᱷᱚᱸᱰ ᱥᱚᱨᱠᱟᱨᱮᱫ ᱛᱟᱦᱮᱸᱫ, ᱱᱚᱝᱠᱟᱱᱤᱡ ᱱᱚᱰᱮ ᱠᱚ ᱟᱹᱜᱩ ᱟᱠᱟᱫᱮᱭᱟ᱾ ᱱᱩᱭ ᱵᱷᱩᱥᱠᱩᱲᱟᱹ, ᱱᱩᱭᱟᱜ ᱤᱫᱤ ᱠᱟᱛᱮ ᱜᱮ ᱱᱟᱦᱟᱜ ᱱᱚᱣᱟ ᱫᱚ ᱯᱟᱲᱟᱜ ᱟᱠᱟᱱᱟᱭ᱾ ᱛᱤᱱᱨᱮ ᱱᱩᱠᱩ ᱵᱚᱠᱟ ᱟᱹᱫᱤᱵᱟᱹᱥᱤ ᱠᱚ ᱪᱮᱫ ᱞᱮᱠᱟᱨᱮ ᱱᱚᱣᱟᱧ ᱵᱮᱱᱟᱣ ᱦᱟᱛᱟᱲ ᱦᱚᱪᱚ ᱠᱟᱠᱚᱣᱟ, ᱟᱨ ᱛᱤᱱᱟᱹᱜ ᱫᱤᱱ ᱪᱚ ᱱᱟᱦᱟᱜ ᱠᱚ ᱞᱚᱞᱚᱜᱼᱟ, ᱱᱚᱣᱟ ᱫᱚ ᱥᱴᱮ ᱠᱟᱛᱮᱧ ᱫᱚᱦᱚ ᱦᱟᱛᱟᱲ ᱠᱟᱜᱼᱟ ᱢᱮᱱᱛᱮ ᱟᱠᱚ ᱦᱚᱸᱠᱚ ᱵᱟᱰᱟᱭ ᱜᱮᱭᱟ᱾ ᱟᱵᱚ ᱠᱷᱚᱱ ᱱᱩᱠᱩ ᱫᱚ ᱥᱩᱯᱟᱨ ᱵᱨᱮᱱ ᱵᱟᱞᱟ ᱠᱟᱱᱟ ᱠᱚ᱾ ᱱᱩᱠᱩ ᱫᱚᱠᱚ ᱴᱷᱤᱠᱟᱹ ᱟᱠᱟᱫ ᱛᱤᱱᱟᱹᱜ ᱫᱤᱱ ᱱᱩᱠᱩ ᱠᱚᱠᱞᱚ ᱟᱹᱫᱤᱵᱟᱹᱥᱤ ᱠᱚ ᱟᱨ ᱱᱮᱛᱟ ᱠᱚ ᱢᱟᱠᱚ ᱠᱚᱠᱞᱚ ᱜᱮᱭᱟ, ᱱᱩᱠᱩ ᱠᱚ ᱱᱟᱦᱟᱜ ᱛᱤᱱᱟᱹᱜ ᱫᱤᱱ ᱠᱚ ᱨᱚᱲ ᱵᱟᱲᱟᱭᱟᱠᱚ, ᱨᱚᱲ ᱵᱟᱲᱟᱭᱟᱠᱚ, ᱟᱫᱚ ᱱᱚᱣᱟ ᱠᱚᱫᱚ ᱱᱟᱦᱟᱜ ᱦᱩᱯᱩᱡ ᱥᱟᱺᱦᱤᱡ ᱱᱟᱦᱟᱜ ᱟᱫᱚ ᱠᱚ ᱯᱟᱥ ᱜᱚᱫ ᱠᱟᱜᱼᱟ᱾ ᱚᱱᱟ ᱞᱟᱹᱜᱤᱫ ᱫᱚ ᱩᱱᱤ ᱦᱮᱡ ᱫᱚᱠᱚ ᱴᱷᱤᱠ ᱟᱠᱟᱱᱟᱭ᱾ ᱱᱚᱣᱟ ᱠᱟᱛᱷᱟ ᱫᱚ ᱧᱮᱞ ᱯᱮ, ᱟᱵᱚ ᱞᱟᱹᱜᱤᱫ ᱛᱮ ᱟᱹᱰᱤ ᱛᱮᱫ ᱵᱤᱯᱚᱫ, ᱟᱨ ᱱᱚᱣᱟ ᱫᱚ ᱱᱟᱦᱟᱜ ᱦᱩᱭᱩᱜ ᱜᱮᱭᱟ᱾ ᱱᱚᱣᱟ ᱫᱚ ᱥᱳᱥᱟᱞ ᱢᱤᱰᱤᱭᱟ ᱨᱮᱫᱚ ᱦᱟᱱᱟ ᱱᱟᱣᱟ ᱠᱚ ᱨᱚᱲᱮᱫᱼᱟ᱾ ᱱᱤᱛᱚᱜ ᱥᱩᱫᱟᱹᱢ ᱢᱟᱨᱰᱤᱭᱟᱜ ᱠᱟᱛᱷᱟ ᱡᱟᱦᱟᱸ ᱞᱮᱠᱟ ᱪᱷᱚᱞ ᱵᱚᱞᱤ ᱨᱚᱲᱮᱫᱼᱟᱭ, ᱨᱟᱡᱽᱱᱤᱛᱤᱠ ᱞᱮᱠᱟᱜᱮ ᱨᱚᱲᱮᱫᱼᱟᱭ, ᱱᱚᱣᱟ ᱠᱟᱛᱷᱟ ᱛᱮ ᱩᱱᱟᱹᱜ ᱟᱞᱚᱯᱮ ᱥᱟᱹᱨᱤᱜ ᱢᱟ᱾ ᱟᱨ ᱥᱟᱹᱨᱤ ᱠᱟᱛᱮ ᱡᱩᱫᱤᱢ ᱦᱟᱹᱯᱤᱫ ᱟᱠᱟᱱᱟ, ᱮᱱᱠᱷᱟᱱ ᱵᱩᱡᱷᱟᱹᱣ ᱢᱮ, ᱢᱤᱫ ᱫᱤᱱ ᱦᱤᱞᱳᱜ ᱱᱚᱣᱟ ᱫᱤᱥᱚᱢ ᱨᱮ ᱟᱢᱟᱜ ᱚᱲᱟᱜ ᱫᱩᱣᱟᱹᱨ ᱫᱚᱥᱟ ᱵᱤᱨ ᱵᱩᱨᱩ ᱠᱷᱚᱱ ᱠᱚ ᱞᱟᱜᱟ ᱢᱮᱭᱟ, ᱟᱨ ᱱᱚᱣᱟ ᱫᱤᱥᱚᱢ ᱨᱮᱫᱚ ᱟᱢᱟᱜ ᱫᱚ ᱪᱮᱫ ᱦᱚᱸ ᱛᱟᱢ ᱵᱟᱭ ᱛᱟᱦᱮᱱᱟ᱾ ᱱᱤᱛᱚᱜ ᱫᱚ ᱦᱩᱱᱟᱹᱝ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱝᱜᱷᱚ ᱢᱮᱱᱟᱜᱼᱟ, ᱵᱟᱝ ᱟᱹᱫᱤᱵᱟᱹᱥᱤ ᱠᱚᱣᱟᱜ ᱡᱚᱱᱚᱡᱟᱜᱚᱨᱚᱱ ᱫᱚᱨᱠᱟᱨᱚᱜ ᱠᱟᱱᱟ, ᱟᱨ ᱥᱚᱨᱠᱟᱨ ᱱᱚᱣᱟ ᱨᱮᱭᱟᱜ ᱥᱟᱹᱨᱤ ᱡᱚᱵᱟᱵ ᱮᱢᱟᱭ ᱫᱚᱨᱠᱟᱨ, ᱡᱟᱦᱟᱸ ᱜᱮ ᱟᱵᱚ ᱱᱚᱣᱟ ᱠᱚ ᱤᱫᱤ ᱠᱟᱛᱮ ᱡᱚᱛᱚ ᱥᱚᱝᱜᱷᱚ ᱠᱚ ᱢᱤᱫ ᱠᱟᱛᱮ ᱱᱚᱣᱟ ᱤᱫᱤ ᱠᱟᱛᱮ ᱟᱵᱚ ᱵᱚᱱᱫ ᱵᱟᱸᱫ ᱦᱚᱸ ᱞᱟᱹᱠᱛᱤ ᱠᱟᱱ ᱜᱮᱭᱟ᱾ ᱟᱪᱪᱷᱟ, ᱱᱤᱛᱚᱝ ᱜᱚᱴᱟ ᱯᱟᱲᱟ ᱦᱩᱭᱩᱜ ᱠᱟᱱ ᱜᱮᱭᱟ᱾ ᱟᱪᱪᱷᱟ, ᱢᱩᱪᱟᱹᱫ ᱨᱮ ᱵᱷᱩᱵᱮᱱᱫᱚᱨ ᱜᱚᱢᱠᱮ, ᱡᱩᱫᱤ ᱢᱚᱱᱮ ᱠᱚᱨᱚ ᱠᱟᱛᱷᱟ ᱞᱤᱧ ᱢᱮᱱᱮᱜᱼᱟ, ᱱᱚᱣᱟ ᱥᱟᱛᱟᱢ ᱪᱮᱛᱟᱱ ᱨᱮ ᱥᱩᱫᱟᱹᱢ ᱢᱟᱹᱨᱰᱤ ᱥᱟᱞᱟᱜ ᱟᱹᱵᱤᱱᱟᱜ ᱨᱚᱯᱚᱲ ᱦᱩᱭᱩᱜᱼᱟ, ᱮᱱᱠᱷᱟᱱ ᱪᱮᱫ ᱵᱤᱱ ᱢᱮᱛᱟᱭᱟ? ᱟᱫᱚ ᱥᱩᱫᱟᱹᱢ ᱢᱟᱹᱨᱰᱤ ᱱᱚᱣᱟ ᱠᱟᱛᱷᱟ ᱞᱤᱧ ᱢᱮᱛᱟᱭᱟ ᱦᱩᱱᱟᱹᱝ, ᱥᱟᱢᱟᱝ ᱫᱟᱯᱨᱟᱢ ᱡᱩᱫᱤ ᱞᱤᱧ ᱧᱟᱯᱟᱢ ᱩᱛᱟᱹᱨᱚᱜ ᱠᱷᱟᱱ, ᱮ ᱥᱩᱫᱟᱹᱢ, ᱟᱢ ᱜᱮᱥᱮᱢ ᱠᱤᱥᱟᱹᱬᱮᱱᱟ, ᱭᱟ ᱢᱟᱢᱚ ᱚᱲᱟᱜ ᱠᱚ, ᱦᱟᱛᱚᱢ ᱚᱲᱟᱜ ᱠᱚ, ᱠᱟᱠᱟ ᱚᱲᱟᱜ ᱠᱚ, ᱠᱟᱹᱠᱤ ᱚᱲᱟᱜ ᱠᱚ, ᱡᱟᱦᱟᱸᱭ ᱜᱮ ᱛᱟᱯᱮ ᱡᱟᱹᱛᱤ ᱜᱩᱥᱴᱤ ᱠᱚ ᱟᱢ ᱞᱮᱠᱟ ᱜᱮᱠᱚ ᱠᱤᱥᱟᱹᱬ ᱟᱠᱟᱱᱟ ᱪᱮ ᱵᱟᱝᱟ? ᱡᱩᱫᱤ ᱟᱢ ᱞᱮᱠᱟ ᱠᱚ ᱠᱤᱥᱟᱹᱬ ᱟᱠᱟᱱᱟ, ᱮᱱᱠᱷᱟᱱ ᱢᱟ ᱱᱟᱦᱟᱜ ᱴᱷᱤᱠ ᱜᱮᱭᱟ᱾ ᱟᱨ ᱡᱩᱫᱤ ᱟᱢ ᱞᱮᱠᱟ ᱵᱟᱠᱚ ᱠᱤᱥᱟᱹᱬ ᱟᱠᱟᱱᱟ, ᱮ ᱥᱩᱫᱟᱹᱢ, ᱟᱢ ᱠᱚ ᱨᱩᱦᱤᱫ ᱢᱮᱜᱮᱭᱟ ᱩᱱᱠᱩ ᱦᱚᱸ ᱡᱮ᱾ ᱚᱱᱟ ᱫᱚᱞᱤᱧ ᱢᱮᱱ ᱩᱛᱟᱹᱨᱟᱭ ᱜᱮᱭᱟ᱾ ᱪᱤᱠᱟᱹᱛᱮ ᱟᱢ ᱛᱮᱦᱮᱧ ᱦᱚᱲ ᱮᱲᱮ ᱵᱩᱬᱩᱡ ᱠᱟᱛᱮ ᱟᱢᱮᱢ ᱠᱤᱥᱟᱹᱬ ᱟᱠᱟᱱᱟ, ᱟᱨ ᱛᱮᱦᱮᱧ ᱟᱢ ᱞᱮᱠᱟ ᱢᱟ ᱡᱚᱛᱚ ᱢᱟ ᱵᱟᱠᱚ ᱮᱲᱮ ᱟᱠᱟᱫ ᱠᱚᱣᱟ, ᱪᱮ ᱡᱟᱹᱛᱤ ᱥᱟᱶᱛᱟ ᱦᱚᱲ ᱦᱚᱸ, ᱪᱮ ᱟᱢᱨᱮᱱ ᱚᱲᱟᱜ ᱦᱚᱲ ᱠᱚ, ᱪᱮ ᱟᱯᱮ ᱡᱟᱹᱛᱤ ᱜᱩᱥᱴᱤ ᱠᱚᱦᱚᱸ᱾ ᱟᱢ ᱞᱮᱠᱟ ᱢᱟᱛᱚ ᱥᱚᱪᱪᱷᱚᱞ ᱚᱵᱚᱥᱛᱷᱟ ᱨᱮ ᱵᱟᱹᱱᱩᱜ ᱠᱚᱣᱟ ᱪᱮ, ᱩᱱᱠᱩᱣᱟᱜ ᱦᱟᱥᱟ ᱦᱚᱸ ᱩᱱᱠᱩᱣᱟᱜ ᱦᱟᱥᱟᱢ ᱟᱹᱠᱷᱨᱤᱧ ᱛᱚᱨᱟᱭᱮᱫ ᱫᱚ᱾ ᱛᱚ ᱚᱱᱟᱛᱤᱧ ᱢᱮᱛᱟᱭᱟ ᱦᱩᱱᱟᱹᱝ ᱱᱤᱱᱟᱹᱜ ᱠᱟᱛᱷᱟ, ᱡᱮ ᱱᱚᱣᱟ ᱞᱮᱠᱟᱱᱟᱜ ᱥᱴᱮᱯ ᱫᱚ ᱟᱞᱚᱢ ᱤᱫᱤᱭᱟ, ᱱᱚᱣᱟ ᱡᱟᱹᱛᱤ ᱟᱹᱰᱤ ᱪᱮᱦᱨᱟ ᱢᱮᱱᱟᱜᱼᱟ᱾ ᱡᱩᱫᱤ ᱢᱤᱫᱴᱟᱝ ᱥᱴᱮᱯ ᱮᱢ ᱤᱫᱤ ᱠᱷᱟᱱᱤᱧ ᱢᱮᱱᱟ ᱡᱮ ᱟᱹᱰᱤ ᱱᱟᱯᱟᱭᱚᱜᱼᱟ᱾ ᱡᱟᱦᱟᱸ ᱜᱮ ITDA ᱠᱚᱨᱮ ᱡᱟᱦᱟᱸ ᱜᱮ ᱱᱟᱦᱟᱜ ᱴᱷᱤᱠᱟᱹᱫᱟᱨ ᱠᱚ ᱢᱮᱱᱟᱜ ᱠᱚᱣᱟ, ᱩᱱᱠᱩ ᱴᱷᱤᱠᱟᱹᱫᱟᱨ ᱠᱚ ᱛᱟᱵᱚᱱ ᱪᱮᱫ ᱞᱮᱠᱟᱛᱮ ᱟᱵᱚᱨᱤᱱ ᱦᱚᱲ ᱠᱚ ᱴᱷᱤᱠᱟᱹᱫᱟᱨᱤ ᱢᱟ, ᱟᱵᱚᱨᱤᱱ ᱦᱚᱲ ᱠᱚ ᱵᱟᱨ ᱯᱩᱭᱥᱟᱹ ᱠᱚ ᱟᱨᱡᱟᱣ ᱢᱟ, ᱟᱵᱚ ᱡᱟᱹᱛᱤ ᱞᱟᱹᱜᱤᱫ ᱩᱛᱱᱟᱹᱣ ᱞᱟᱹᱜᱤᱫ ᱪᱮᱫ ᱞᱮᱠᱟ ᱛᱮᱠᱚ ᱪᱮᱦᱨᱟᱭ ᱢᱟ, ᱚᱱᱟ ᱞᱮᱠᱟ ᱠᱟᱛᱷᱟ ᱦᱩᱱᱟᱹᱝ ᱩᱭᱦᱟᱹᱨᱚᱜ ᱢᱟ᱾ ᱟᱨ ᱩᱱᱟᱹᱜ ᱩᱱᱟᱹᱜ ᱰᱷᱮᱨ ᱴᱟᱠᱟ ᱴᱨᱟᱭᱵᱟᱞ ᱰᱮᱵᱷᱞᱚᱯᱢᱮᱱᱴ ᱞᱟᱹᱜᱤᱫ ᱯᱮ ᱠᱷᱚᱨᱪᱟᱭᱮᱜᱼᱟ, ᱟᱨ ᱰᱮᱵᱷᱞᱚᱯ ᱢᱟ ᱚᱠᱟ ᱨᱮᱦᱚᱸ ᱵᱟᱭ ᱧᱮᱞᱚᱜ ᱠᱟᱱ ᱫᱚ, ᱟᱞᱮ ᱱᱤᱛᱚᱜ ᱫᱷᱟᱹᱨᱤᱡ ᱵᱚᱫᱚᱨ ᱵᱷᱚᱝ ᱜᱮ ᱢᱮᱱᱟᱜ ᱞᱮᱭᱟ᱾ ᱡᱩᱫᱤ ᱥᱟᱹᱨᱤ ᱜᱮ ᱰᱮᱵᱷᱞᱚᱯ ᱥᱟᱱᱟᱭᱮᱫ ᱯᱮᱭᱟ, ᱚᱱᱟ ᱴᱟᱠᱟ ᱡᱟᱦᱟᱸ ᱯᱮ ᱠᱷᱚᱨᱪᱟᱭᱮᱜᱼᱟ, ᱚᱲᱟᱜ ᱯᱤᱪᱷᱤ ᱮᱢᱟ ᱞᱮᱯᱮ ᱥᱮ ᱚᱱᱟ ᱴᱟᱠᱟ, ᱟᱯᱮ ᱫᱚᱨᱠᱟᱨ ᱜᱮ ᱵᱟᱭ ᱦᱩᱭᱩᱜᱼᱟ᱾ ᱛᱮᱦᱮᱧ ᱵᱷᱟᱨᱚᱛ ᱥᱚᱨᱠᱟᱨ ᱦᱚᱸ ᱠᱳᱴᱤ ᱠᱳᱴᱤ ᱴᱟᱠᱟᱭ ᱮᱢᱚᱜᱼᱟ, ᱠᱷᱚᱨᱪᱟᱭᱟ ᱱᱩᱠᱩ ᱞᱟᱹᱜᱤᱫ᱾ ᱳᱰᱤᱥᱟ ᱥᱚᱨᱠᱟᱨ ᱦᱚᱸ ᱠᱳᱴᱤ ᱠᱳᱴᱤ ᱴᱟᱠᱟᱭ ᱠᱷᱚᱨᱪᱟᱭᱮᱫᱼᱟ ᱱᱚᱣᱟ, ᱢᱟᱱᱮ, ᱩᱛᱱᱟᱹᱣ ᱞᱟᱹᱜᱤᱫ᱾ ᱢᱮᱱᱠᱷᱟᱱ ᱱᱩᱠᱩ ᱡᱟᱹᱛᱤ ᱪᱮᱫᱟᱜ ᱵᱟᱠᱚ ᱩᱛᱱᱟᱹᱜ ᱠᱟᱱᱟ? ᱠᱷᱟᱱ ᱵᱟᱝ ᱩᱛᱱᱟᱹᱣ ᱨᱮᱭᱟᱜ ᱠᱟᱨᱚᱱ ᱫᱚ ᱱᱟᱦᱟᱜ ᱱᱚᱣᱟ ᱠᱟᱱᱟ ᱡᱮ ᱱᱩᱠᱩ ᱧᱩᱛᱩᱢ ᱛᱮ ᱴᱟᱠᱟ ᱯᱟᱪᱷᱮ ᱟᱯᱮ ᱜᱮᱯᱮ ᱡᱚᱡᱚᱢ ᱠᱟᱱᱟ, ᱯᱟᱪᱷᱮ ᱵᱟᱝ, ᱢᱟᱱᱮ, ᱵᱟᱝ ᱟᱹᱫᱤᱵᱟᱹᱥᱤ ᱠᱚᱜᱮ ᱯᱟᱪᱷᱮ ᱱᱚᱣᱟ ᱨᱮᱭᱟᱜ ᱴᱟᱠᱟ ᱯᱮ ᱡᱚᱢᱮᱭᱟ᱾ ᱛᱚ ᱚᱱᱟ ᱠᱷᱟᱹᱛᱤᱨ ᱛᱮ ᱡᱩᱫᱤ ᱟᱢ ᱥᱟᱹᱨᱤᱜᱮ ᱡᱩᱫᱤ ᱱᱩᱠᱩ ᱩᱛᱱᱟᱹᱣ ᱨᱮᱭᱟᱜ ᱢᱮᱱᱟᱜᱼᱟ, ᱠᱳᱴᱤ ᱠᱳᱴᱤ ᱴᱟᱠᱟ ᱡᱟᱦᱟᱸᱢ ᱠᱷᱚᱨᱪᱟᱭᱮᱜᱼᱟ, ᱱᱚᱣᱟ ᱠᱳᱴᱤ ᱠᱳᱴᱤ ᱴᱟᱠᱟ ᱠᱷᱚᱨᱪᱟ ᱫᱚ ᱟᱹᱫᱤᱵᱟᱹᱥᱤ ᱚᱲᱟᱜ ᱯᱤᱪᱷᱤ ᱦᱟᱹᱴᱤᱧ ᱟᱠᱚ ᱢᱮ, ᱠᱳᱴᱤ ᱠᱳᱴᱤ ᱴᱟᱠᱟ ᱮᱢᱟ ᱠᱚ ᱢᱮ, ᱟᱨ ᱪᱤᱠᱟ ᱵᱟᱭ ᱰᱮᱵᱷᱞᱚᱯᱚᱜ ᱠᱟᱱᱟ ᱧᱮᱞ ᱢᱮᱥᱮ᱾ ᱪᱮ ᱱᱩᱠᱩᱣᱟᱜ ᱦᱟᱥᱟ ᱟᱹᱠᱷᱨᱤᱧ ᱠᱟᱛᱮ ᱜᱮ ᱰᱮᱵᱷᱞᱚᱯᱚᱜᱼᱟ? ᱚᱱᱠᱟᱱ ᱠᱟᱛᱷᱟ ᱢᱟᱛᱚ ᱚᱠᱟ ᱨᱮᱦᱚᱸ, ᱚᱱᱠᱟᱱ ᱠᱟᱛᱷᱟ ᱢᱟᱛᱚ ᱚᱠᱟ ᱨᱮᱦᱚᱸ ᱵᱟᱹᱱᱩᱜ ᱟᱹᱱᱤᱡ᱾ ᱦᱟᱥᱟ ᱟᱹᱠᱷᱨᱤᱧ ᱠᱟᱛᱮ ᱰᱮᱵᱷᱞᱚᱯᱚᱜᱼᱟ᱾ ᱢᱩᱨᱩᱠᱷ ᱦᱚᱲ ᱦᱟᱥᱟ ᱠᱚ ᱟᱹᱠᱷᱨᱤᱧᱟ ᱟᱨ ᱠᱚᱠᱞᱚ ᱦᱚᱲ ᱦᱟᱥᱟ ᱠᱚ ᱟᱹᱠᱷᱨᱤᱧᱟ᱾ ᱥᱮᱭᱟᱱ ᱦᱚᱲ ᱫᱚ ᱦᱟᱥᱟ ᱫᱚ ᱫᱷᱚᱱ ᱠᱟᱱᱟ᱾ ᱡᱩᱫᱤ ᱛᱮᱦᱮᱧ ᱦᱟᱥᱟ ᱟᱹᱠᱷᱨᱤᱧ ᱠᱟᱛᱮ ᱠᱤᱥᱟᱹᱬᱟ, ᱮᱱᱠᱷᱟᱱ ᱢᱩᱠᱮᱥ ᱟᱢᱵᱟᱱᱤ ᱫᱚ ᱜᱚᱴᱟ ᱫᱚ ᱦᱟᱥᱟ ᱫᱚ ᱪᱮᱫ ᱠᱷᱟᱹᱛᱤᱨ ᱮ ᱠᱤᱨᱤᱧᱮᱜᱼᱟ? ᱩᱱᱤ ᱢᱟ ᱦᱩᱱᱟᱹᱝ ᱦᱟᱥᱟᱭ ᱟᱹᱠᱷᱨᱤᱧᱟ ᱦᱩᱱᱟᱹᱝ᱾ ᱚᱱᱟᱛᱮ ᱢᱩᱠᱮᱥ ᱟᱢᱵᱟᱱᱤ ᱞᱮᱠᱟᱱ ᱦᱚᱲ, ᱠᱤ ᱵᱟᱝ ᱛᱮᱦᱮᱧ ᱟᱵᱚ ᱵᱚᱱ ᱧᱮᱞᱮᱭᱟ, ᱟᱢ ᱱᱩᱭ ᱪᱮᱫ ᱞᱮᱠᱟ ᱟᱰᱟᱱᱤ ᱞᱮᱠᱟᱱ ᱦᱚᱲ ᱜᱚᱴᱟ ᱦᱟᱥᱟ ᱠᱚ ᱠᱤᱨᱤᱧᱮᱜᱼᱟ, ᱮᱱᱠᱷᱟᱱ ᱫᱚ ᱪᱤᱠᱟ ᱢᱩᱨᱩᱠ ᱜᱮᱭᱟ ᱠᱚ ᱩᱱᱠᱩ ᱫᱚ? ᱟᱵᱚᱭ ᱥᱟᱡᱮᱥᱚᱱ ᱮ ᱮᱢᱟᱵᱚᱱ ᱠᱟᱱᱟ ᱦᱟᱥᱟ ᱟᱹᱠᱷᱨᱤᱧ ᱞᱟᱹᱜᱤᱫ, ᱟᱨ ᱦᱟᱹᱱᱠᱩ ᱠᱚ ᱤᱫᱤᱭᱮᱜᱼᱟ ᱦᱟᱥᱟ ᱠᱤᱨᱤᱧ ᱠᱟᱛᱮ᱾ ᱮᱱᱠᱷᱟᱱ ᱦᱟᱥᱟ ᱠᱤᱨᱤᱧ ᱠᱟᱛᱮ ᱠᱤᱥᱟᱹᱬᱟ ᱪᱮ ᱟᱹᱠᱷᱨᱤᱧ ᱠᱟᱛᱮ ᱠᱤᱥᱟᱹᱬᱟ? ᱱᱚᱣᱟ ᱥᱩᱫᱟᱹᱢ ᱢᱟᱹᱨᱰᱤ ᱵᱩᱡᱷᱟᱹᱣᱟᱭ ᱫᱚᱨᱠᱟᱨ ᱠᱟᱱᱟ ᱱᱚᱣᱟ᱾ ᱚᱱᱟᱛᱮ ᱦᱟᱥᱟ ᱟᱹᱠᱷᱨᱤᱧ ᱞᱮᱠᱷᱟᱱ ᱫᱚ ᱵᱚᱭᱦᱟ ᱨᱮᱸᱜᱮᱡᱼᱟ, ᱱᱚᱣᱟ ᱨᱮᱸᱜᱮᱡ ᱫᱚ ᱛᱤᱥ ᱦᱚᱸ ᱵᱟᱭ ᱪᱟᱵᱟᱜᱼᱟ᱾ ᱟᱨ ᱦᱟᱥᱟ ᱠᱤᱨᱤᱧ ᱠᱟᱛᱮ ᱫᱚ ᱠᱤᱥᱟᱹᱬᱟ, ᱪᱤᱠᱟᱹᱛᱮ ᱦᱟᱥᱟ ᱠᱷᱚᱱ ᱫᱚ ᱥᱚᱱᱟ ᱜᱮ ᱟᱨᱡᱟᱣᱟ᱾ ᱟᱫᱚ ᱚᱱᱟ ᱠᱷᱟᱹᱛᱤᱨ ᱥᱩᱫᱟᱹᱢ ᱢᱟᱹᱨᱰᱤ ᱞᱤᱧ ᱢᱮᱛᱟᱭᱟ, ᱱᱚᱝᱠᱟᱱ ᱵᱷᱩᱞᱮ ᱵᱷᱟᱴᱠᱮ ᱟᱨ ᱱᱚᱝᱠᱟᱱᱟᱜ ᱢᱟᱱᱮ ᱵᱷᱨᱚᱢ ᱠᱟᱛᱷᱟ, ᱱᱚᱝᱠᱟᱱ ᱮᱲᱮ ᱠᱟᱛᱷᱟ ᱛᱮ ᱦᱚᱲ ᱟᱞᱚᱢ ᱟᱞᱚᱯ ᱠᱚᱣᱟ᱾ ᱡᱩᱫᱤ ᱱᱩᱠᱩ ᱡᱟᱹᱛᱤ ᱜᱮ, ᱱᱩᱠᱩ ᱟᱹᱫᱤᱵᱟᱹᱥᱤ ᱜᱮ ᱢᱤᱫ ᱫᱷᱟᱣ ᱠᱚ ᱪᱤᱨᱜᱟᱹᱞ ᱟᱠᱟᱱ ᱠᱷᱟᱱ, ᱦᱩᱭ ᱫᱟᱲᱮᱭᱟᱜᱼᱟ ᱱᱚᱣᱟ ᱴᱷᱟᱶ ᱦᱚᱸ ᱴᱷᱟᱶ ᱵᱟᱢ ᱧᱟᱢ ᱜᱚᱫᱟ, ᱫᱤᱥᱚᱢ ᱠᱷᱚᱱᱟᱜ ᱫᱤᱥᱚᱢ ᱯᱟᱨᱚᱢᱮᱢ ᱧᱤᱨ ᱛᱮ ᱵᱟᱨᱚᱢ ᱵᱟᱡᱟᱣ ᱜᱚᱫᱚᱜᱼᱟ᱾ ᱪᱤᱠᱟᱹᱛᱮ ᱟᱢᱟᱜ ᱯᱩᱸᱡᱤ ᱪᱮᱫ ᱠᱟᱱᱟ? ᱯᱚᱞᱤᱴᱤᱠᱥ ᱛᱚ ᱟᱢᱟᱜ ᱯᱩᱸᱡᱤ ᱢᱟ᱾ ᱯᱚᱞᱤᱴᱤᱠᱥ ᱚᱠᱚᱭ ᱠᱚ ᱮᱢᱟᱢ ᱠᱟᱱᱟ ᱟᱨ ᱵᱷᱳᱴ? ᱱᱩᱠᱩ ᱦᱚᱲ ᱜᱮᱛᱚ ᱠᱚ ᱮᱢᱟᱢ ᱠᱟᱱᱟ᱾ ᱱᱩᱠᱩ ᱦᱚᱲ ᱥᱟᱞᱟᱜ ᱡᱩᱫᱤ ᱱᱩᱱᱟᱹᱜ ᱢᱟᱨᱟᱝ ᱵᱤᱥᱣᱟᱥ ᱜᱷᱟᱛᱟ, ᱮᱱᱠᱷᱟᱱ ᱚᱠᱚᱭ ᱵᱷᱳᱴ ᱫᱚᱭ ᱮᱢᱟᱢᱟ? ᱡᱮᱱᱟᱨᱟᱞ ᱠᱚ ᱵᱷᱳᱴ ᱮᱢ ᱠᱟᱛᱮ ᱟᱢ ᱠᱚ ᱫᱟᱲᱮ ᱫᱟᱲᱮᱭᱟᱢᱟ ᱛᱚ? ᱟᱨ ᱚᱱᱟᱛᱮ ᱟᱫᱚ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱛᱮᱦᱮᱧ ᱟᱨᱦᱚᱸ ᱡᱟᱦᱟᱸ ᱟᱵᱚᱨᱮᱱ ᱦᱚᱲ ᱠᱚᱞᱤᱧ, ᱢᱟᱱᱮ, ᱱᱤᱭᱟᱹ ᱞᱤᱧ ᱥᱚᱪᱮᱛᱚᱱ ᱠᱚᱣᱟ, ᱱᱚᱝᱠᱟ ᱞᱮᱠᱟᱱ ᱱᱮᱛᱟ, ᱡᱟᱹᱛᱤ ᱟᱹᱠᱷᱨᱤᱧ ᱱᱮᱛᱟ ᱠᱚ ᱪᱮᱛᱟᱱ ᱨᱮ ᱦᱩᱸᱥᱤᱭᱟᱹᱨ ᱛᱟᱦᱮᱱ ᱢᱟ᱾ ᱟᱨ ᱵᱟᱝᱠᱷᱟᱱ ᱦᱟᱯᱮᱱ ᱫᱤᱱ ᱨᱮ ᱚᱱᱮ ᱠᱚ ᱢᱮᱱᱟ, ᱰᱟᱸᱰᱟ ᱨᱮᱱᱟᱜ ᱞᱩᱜᱽᱲᱤ ᱦᱚᱸ ᱞᱩᱜᱽᱲᱤ ᱵᱟᱭ ᱥᱟᱨᱮᱡ ᱜᱚᱫ ᱟᱵᱚᱱᱟ, ᱚᱱᱠᱟ ᱚᱵᱚᱥᱛᱷᱟ ᱵᱚᱱ ᱧᱩᱨᱩᱜᱼᱟ᱾ ᱪᱤᱠᱟᱹᱛᱮ ᱟᱢ ᱵᱟᱢ ᱛᱟᱦᱮᱱ ᱵᱮᱜᱟᱨ ᱨᱮᱦᱚᱸ ᱟᱢᱟᱜ ᱦᱟᱥᱟ ᱛᱤᱱ ᱨᱮ ᱟᱹᱠᱷᱨᱤᱧ ᱠᱚᱜᱼᱟ, ᱟᱢ ᱵᱟᱢ ᱴᱷᱤᱠᱟᱹ ᱡᱚᱝᱟ᱾ ᱚᱱᱟᱛᱤᱧ ᱢᱮᱱᱟ, ᱟᱵᱚᱨᱮᱱ ᱦᱚᱲ ᱱᱟᱥᱮᱱᱟᱜ ᱪᱤᱨᱜᱟᱹᱞᱚᱜ ᱢᱟ, ᱥᱚᱪᱮᱛᱚᱱᱚᱜ ᱢᱟ, ᱟᱨ ᱱᱚᱝᱠᱟᱱ ᱱᱮᱛᱟ, ᱱᱚᱝᱠᱟᱱ ᱦᱚᱲ ᱟᱹᱠᱷᱨᱤᱧ ᱱᱮᱛᱟ, ᱦᱟᱥᱟ ᱟᱹᱠᱷᱨᱤᱧ ᱱᱮᱛᱟ ᱠᱚᱫᱚ ᱠᱟᱹᱡ ᱠᱟᱹᱡ ᱛᱮ ᱪᱤᱱᱦᱟᱹᱣ ᱠᱚᱢᱟ, ᱟᱨ ᱵᱟᱝᱠᱷᱟᱱ ᱫᱚ ᱱᱩᱠᱩ ᱠᱚᱫᱚ ᱠᱟᱹᱡ ᱠᱟᱹᱡ ᱛᱮ ᱡᱤᱨᱟᱹᱣ ᱠᱚᱢᱟ᱾ ᱟᱹᱰᱤ ᱫᱤᱱ ᱯᱮ ᱨᱟᱡᱽᱱᱤᱛᱤ ᱠᱮᱜᱼᱟ ᱵᱚᱭᱦᱟ, ᱟᱢᱟᱜ ᱵᱚᱭᱚᱥ ᱫᱚ ᱪᱟᱵᱟᱭᱮᱱᱟ, ᱚᱱᱮ ᱵᱟᱠᱷᱟᱱ ᱨᱤᱴᱟᱭᱟᱨᱢᱮᱱᱴ ᱨᱮᱱᱟᱜ ᱵᱚᱭᱚᱥ ᱛᱟᱢ ᱥᱮᱴᱮᱨᱮᱱᱟ, ᱟᱢ ᱫᱚ ᱨᱤᱴᱟᱭᱟᱨ ᱠᱟᱛᱮ ᱚᱲᱟᱜ ᱨᱮ ᱫᱩᱲᱩᱵ ᱡᱚᱝ ᱢᱮ᱾ ᱟᱨ ᱱᱚᱝᱠᱟᱱ ᱠᱚᱫᱚ ᱢᱮᱱᱠᱷᱟᱱ ᱱᱩᱠᱩ ᱟᱨ ᱵᱟᱝ ᱠᱚ ᱟᱸᱡᱚᱢᱮᱜᱼᱟ, ᱢᱮᱱᱫᱚ ᱟᱠᱚ ᱜᱮ ᱠᱚᱢᱯᱤᱴᱤᱥᱚᱱ ᱨᱮᱠᱚ ᱦᱤᱡᱩᱜ ᱠᱟᱱᱟ᱾ ᱟᱨ ᱱᱚᱰᱮ ᱩᱱᱟᱹᱜ ᱠᱚ, ᱢᱟᱱᱮ, ᱱᱚᱣᱟ ᱤᱞᱮᱠᱥᱚᱱ ᱨᱮ ᱩᱱᱟᱹᱜ ᱯᱩᱭᱥᱟᱹ ᱠᱚ ᱠᱷᱚᱨᱪᱟᱭᱟ, ᱟᱫᱚ ᱟᱞᱮ ᱦᱚᱸ ᱱᱮᱠᱥᱴ ᱤᱞᱮᱠᱥᱚᱱ ᱨᱮᱞᱮ ᱫᱟᱲᱮᱜ ᱢᱟ ᱢᱮᱱᱛᱮ ᱜᱮ ᱟᱠᱚ ᱠᱚ ᱠᱩᱨᱩᱢᱩᱴᱩᱭᱮᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱟᱹᱰᱤ ᱜᱟᱱ ᱠᱟᱛᱷᱟ ᱵᱤᱱ ᱥᱚᱫᱚᱨ ᱠᱮᱜᱼᱟ, ᱚᱱᱟ ᱞᱟᱹᱜᱤᱫ ᱥᱟᱨᱦᱟᱣ ᱞᱤᱧ ᱪᱟᱞ ᱟᱵᱤᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱠᱟᱛᱮ ᱠᱚ ᱵᱟᱲᱟᱭ ᱪᱮᱫ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾